ᱥᱟᱱᱛᱟᱲ ᱥᱚᱢᱟᱡᱽ ᱨᱮᱱ ᱠᱩᱲᱤ ᱛᱤᱥ ᱦᱚᱸ ᱮᱴᱟᱜ ᱡᱟᱹᱛᱤ ᱴᱷᱮᱱ ᱵᱟᱠᱚ ᱡᱟᱶᱟᱭ ᱫᱟᱲᱮᱭᱟᱜᱼᱟ᱾ ᱥᱟᱱᱛᱟᱲᱟᱜ ᱱᱤᱭᱚᱢ ᱠᱟᱱᱟ, ᱡᱟᱦᱟᱸ ᱟᱢ ᱵᱟᱵᱟᱭ ᱪᱟᱹᱠᱨᱤ ᱠᱟᱱᱟ, ᱥᱟᱱᱛᱟᱲᱟᱜ ᱡᱩᱲᱩ ᱛᱮᱜᱮ ᱡᱚᱡᱚᱢ᱾ ᱥᱟᱱᱛᱟᱲᱮ ᱵᱮᱱᱟᱣ ᱠᱟᱜ ᱠᱚᱣᱟ ᱞᱩᱲᱩ ᱟᱨ ᱡᱚᱡᱚᱢ ᱠᱟᱱᱟ ᱦᱚᱲᱟᱜ ᱡᱩᱲᱩ᱾ ᱟᱠᱚ ᱥᱮᱸᱫᱽᱨᱟᱭᱮᱫ ᱠᱚᱣᱟᱹᱧ, ᱛᱚᱠᱷᱚᱱ ᱤᱧ ᱵᱟᱰᱟᱭ ᱴᱷᱤᱠ ᱠᱮᱫᱟ ᱡᱮ ᱤᱧ ᱨᱮᱱ ᱜᱤᱫᱽᱨᱟᱹ ᱫᱤᱠᱩ ᱴᱷᱮᱡ, ᱫᱤᱠᱩ ᱠᱚᱲᱟ ᱥᱚᱸᱜᱮ ᱵᱩᱞᱟᱹᱣ ᱠᱟᱱᱟ᱾ ᱛᱚ ᱤᱧ ᱫᱚ ᱚᱱᱮᱠ ᱪᱮᱥᱴᱟ ᱠᱤᱫᱟᱹᱧ, ᱩᱱᱤ ᱥᱟᱥᱚᱱ ᱠᱮᱫᱮᱭᱟᱹᱧ᱾ কে বিয়ে করি, আমার যে একটা নিজের জাত, নাকি ইনবর্ন, বাই বর্ন যে জন্ম নিয়েছি, আমি যদি আমার কাস্ট সার্টিফিকেট চেঞ্জও করে দিই, আমি কি আমার বাবার পিতৃ পরিচয় মুছে দিতে পারবো কখনো? ᱢᱩᱪᱷᱟᱹᱣ ᱦᱩᱭᱩᱜᱼᱟ᱾ ᱥᱟᱢᱟᱡᱤᱠ ᱦᱤᱥᱟᱹᱵ ᱛᱮ ᱟᱞᱮ ᱞᱮ ᱠᱩᱨᱩᱢᱩᱴᱩ ᱠᱮᱫᱟ, ᱱᱚᱣᱟ ᱵᱟᱯᱞᱟ ᱵᱟᱝ ᱦᱩᱭᱩᱜᱚᱜ ᱢᱟ᱾ ᱡᱩᱫᱤ ᱱᱩᱭᱮ ᱵᱟᱯᱞᱟᱜ ᱠᱷᱟᱡ, ᱟᱭᱟᱜ ᱚᱱᱟ ᱥᱟᱱᱛᱟᱲ ᱡᱟᱹᱛᱤ ᱠᱷᱚᱡ ᱮ ᱵᱷᱮᱜᱟᱨᱚᱜ ᱢᱟ᱾ ᱚᱱᱟ ᱥᱟᱶ ᱥᱟᱶᱛᱮ ᱡᱟᱦᱟᱸ ᱟᱭᱟᱜ ᱠᱤᱥᱠᱩ ᱠᱟᱱ ᱛᱟᱭᱟ ᱯᱚᱫᱚᱵᱤ, ᱚᱱᱟ ᱠᱤᱥᱠᱩ ᱯᱚᱫᱚᱵᱤ ᱡᱮᱱᱚ ᱵᱟᱭ ᱵᱮᱵᱚᱦᱟᱨ ᱫᱟᱲᱮᱭᱟᱜ, ᱚᱱᱟ ᱞᱮ ᱨᱟᱭ ᱠᱮᱫᱟ᱾ ᱛᱚ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱠᱤᱪᱷᱩ ᱫᱤᱱ ᱞᱟᱦᱟᱨᱮ ᱢᱤᱫᱴᱤᱡ ᱠᱷᱚᱵᱚᱨ ᱟᱹᱰᱤ ᱟᱸᱴ ᱜᱮ ᱜᱩᱨᱞᱟᱹ ᱜᱩᱨᱞᱤᱜ ᱠᱟᱱ ᱛᱟᱦᱮᱸᱫ, ᱡᱟᱦᱟᱸ ᱫᱚ ᱩᱛᱛᱚᱨ ᱫᱤᱱᱟᱡᱽᱯᱩᱨ ᱨᱮᱱᱟᱜ ᱠᱟᱱᱟ᱾ ᱟᱨ ᱱᱚᱣᱟ ᱫᱚ ᱢᱤᱫᱴᱤᱡ ᱥᱟᱱᱛᱟᱲ ᱠᱩᱲᱤ ᱫᱤᱠᱩ ᱡᱟᱶᱟᱭ ᱤᱫᱤ ᱠᱟᱛᱮᱫ᱾ ᱟᱨ ᱱᱚᱣᱟ ᱤᱫᱤ ᱠᱟᱛᱮ ᱩᱛᱛᱚᱨ ᱫᱤᱱᱟᱡᱽᱯᱩᱨ ᱡᱮᱞᱟ ᱨᱤᱱᱤᱡ ᱡᱟᱦᱟᱸᱭ ᱫᱚ ᱡᱮᱞᱟ ᱯᱟᱨᱜᱟᱱᱟ ᱠᱟᱱᱟᱭ, ᱩᱱᱤ ᱰᱷᱟᱹᱨᱣᱟᱹᱜ ᱟᱛᱮᱫ ᱢᱤᱫᱴᱤᱡ ᱫᱩᱯᱲᱩᱵ ᱮ ᱫᱚᱦᱚ ᱞᱟᱜᱼᱟ 5 ᱯᱷᱮᱵᱽᱨᱩᱣᱟᱨᱤ, ᱡᱟᱦᱟᱸ ᱫᱚ ᱪᱟᱞᱟᱣᱮᱱ ᱦᱚᱞᱟ᱾ ᱟᱨ ᱚᱱᱟ ᱪᱟᱞᱟᱣᱮᱱ ᱦᱚᱞᱟ ᱨᱮ ᱩᱱᱠᱩ ᱵᱟᱠᱚ ᱯᱷᱟᱭᱥᱟᱞᱟ ᱫᱟᱲᱮᱭᱟᱜ ᱜᱮᱭᱟ᱾ ᱟᱨ ᱞᱟᱥᱴ ᱨᱮᱫᱚ ᱱᱚᱣᱟ ᱠᱚ ᱢᱮᱱ ᱦᱚᱪᱚ ᱠᱮᱜᱼᱟ ᱡᱮ ᱵᱟᱝᱟ, ᱟᱞᱮ ᱫᱚ ᱰᱤᱥᱤ ᱚᱯᱷᱤᱥ ᱥᱮᱱ ᱠᱟᱛᱮ ᱱᱩᱭᱟᱜ ᱠᱟᱜᱚᱡᱽ ᱯᱚᱛᱚᱨ ᱞᱮ ᱵᱚᱫᱚᱞᱟ, ᱥᱮ ᱠᱤᱝᱵᱟ ᱱᱩᱭ ᱫᱚ ᱥᱟᱱᱛᱟᱲ ᱠᱷᱚᱱ ᱞᱮ ᱵᱚᱨᱠᱷᱟᱥᱛᱮᱭᱟ᱾ ᱥᱟᱶᱛᱮ ᱱᱚᱣᱟ ᱨᱮᱵᱚᱱ ᱧᱮᱞᱟ ᱡᱮ ᱵᱟᱝᱟ, ᱟᱡ ᱵᱟᱵᱟ ᱦᱟᱜ ᱤᱱᱴᱟᱨᱵᱷᱤᱭᱩ ᱢᱤᱫᱴᱤᱡ ᱧᱮᱞᱚᱜ ᱠᱟᱱᱟ, ᱡᱟᱦᱟᱸ ᱨᱮᱫᱚ ᱟᱡ ᱵᱟᱵᱟᱭ ᱞᱟᱹᱭ ᱦᱚᱪᱚᱭᱮᱫᱼᱟ ᱡᱮ ᱵᱟᱝᱟ, ᱤᱧ ᱫᱚ ᱢᱟᱱᱟ ᱨᱮᱱᱟᱜ ᱤᱧ ᱪᱮᱥᱴᱟ ᱞᱮᱫ ᱜᱮᱭᱟ, ᱦᱚᱯᱚᱱ ᱮᱨᱟ ᱛᱤᱧ ᱵᱟᱭ ᱵᱩᱡᱷᱟᱹᱣ ᱞᱮᱱᱟ᱾ ᱛᱚ ᱱᱚᱣᱟ ᱯᱟᱨᱴ 2 ᱨᱮᱵᱚᱱ ᱴᱷᱤᱠᱟᱹᱭᱟ ᱪᱮᱫ ᱠᱟᱱᱟ ᱯᱩᱨᱟᱹ ᱢᱮᱴᱟᱨ, ᱪᱮᱫ ᱵᱟᱝ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱠᱟᱛᱷᱟᱜ ᱟᱵᱚᱱ ᱞᱟᱦᱟ ᱥᱮᱱ᱾ ᱜᱚᱴᱟ ᱠᱮᱫᱟᱞᱮ ᱚᱱᱟᱜᱮ ᱡᱟᱛᱮ ᱵᱟᱝ ᱦᱩᱭᱩᱜ᱾ ᱪᱮᱫ ᱵᱟᱝ ᱦᱩᱭᱩᱜ? ᱢᱟᱱᱮ ᱵᱟᱯᱞᱟ ᱡᱟᱛᱮ ᱵᱟᱝ ᱦᱩᱭᱩᱜ, ᱟᱴᱠᱟᱣ ᱦᱩᱭᱩᱜᱼᱟ, ᱨᱚᱠᱟᱣ ᱦᱩᱭᱩᱜᱼᱟ᱾ ᱪᱤᱠᱟᱛᱮ ᱟᱴᱠᱟᱣ? ᱚᱱᱠᱟ ᱪᱮᱫ ᱞᱮᱠᱟ ᱢᱟᱱᱮ ᱜᱟᱰᱟ ᱨᱮ ᱥᱮ ᱯᱩᱠᱷᱨᱤ ᱨᱮ ᱫᱟᱜ ᱡᱩᱫᱤ ᱱᱚᱝᱠᱟ ᱵᱷᱩᱜᱟᱹᱜ ᱞᱮᱱᱠᱷᱟᱱ, ᱫᱷᱚᱨᱮ ᱱᱮ ᱢᱤᱫ ᱥᱟᱭᱤᱰ ᱛᱮ ᱵᱚᱞᱚᱜ ᱠᱟᱱᱟ ᱥᱮ ᱮᱴᱟᱜ ᱛᱮ ᱩᱰᱩᱝᱚᱜ ᱠᱟᱱᱟ, ᱪᱮᱫ ᱞᱮᱠᱟ ᱚᱱᱟ ᱡᱤᱥᱤᱯᱤ ᱥᱮ ᱦᱚᱲ ᱫᱟᱨᱟᱭ ᱛᱮ ᱪᱟᱹᱣᱠᱟᱹ ᱞᱟ ᱠᱟᱛᱮ ᱠᱚ ᱮᱥᱮᱫ ᱦᱚᱪᱚᱭᱮᱫᱟ, ᱚᱱᱠᱟ ᱜᱮ ᱚᱱᱟ ᱵᱟᱯᱞᱟ ᱨᱩᱠᱷᱟᱹ ᱦᱚᱪᱚᱭ ᱦᱩᱭᱩᱜᱼᱟ᱾ ᱫᱷᱚᱨᱮ ᱱᱮ ᱢᱤᱫᱴᱮᱡ ᱯᱩᱠᱷᱨᱤ ᱨᱮ ᱫᱟᱜ ᱢᱮᱱᱟᱜᱼᱟ ᱥᱮ ᱢᱤᱫᱴᱮᱡ ᱵᱟᱲᱜᱮ ᱨᱮᱠᱚ ᱫᱟᱜ ᱟᱠᱟᱱᱟ, ᱡᱩᱫᱤ ᱢᱚᱸᱡᱽ ᱛᱮ ᱡᱩᱫᱤ ᱵᱟᱢ ᱯᱤᱸᱰᱟᱹ ᱮᱥᱮᱫ ᱞᱮᱠᱷᱟᱡ, ᱛᱟᱦᱚᱞᱮ ᱵᱷᱩᱜᱟᱹᱜ ᱠᱟᱛᱮ ᱚᱱᱟ ᱫᱟᱹᱲ ᱪᱟᱵᱟᱭᱟ ᱫᱟᱜ᱾ ᱡᱟᱛᱮ ᱚᱱᱟ ᱵᱟᱝ ᱫᱟᱹᱲ ᱪᱟᱵᱟ ᱞᱟᱹᱜᱤᱫ ᱚᱱᱟ ᱫᱚ ᱵᱷᱩᱜᱟᱹᱜ ᱫᱚ ᱮᱥᱮᱫ ᱦᱩᱭᱩᱜᱼᱟ᱾ ᱛᱚ ᱱᱤᱭᱟᱹ ᱵᱟᱯᱞᱟ ᱦᱚᱸ ᱚᱱᱠᱟ ᱜᱮ, ᱱᱤᱭᱟᱹ ᱫᱚ ᱮᱥᱮᱫ ᱦᱩᱭᱩᱜᱼᱟ ᱡᱟᱛᱮ ᱵᱟᱯᱞᱟ ᱵᱟᱝ ᱦᱩᱭᱩᱜᱼᱟ᱾ ᱡᱮ ᱡᱳᱨ ᱛᱟᱨ ᱢᱟᱱᱮ ᱥᱟᱵ ᱠᱟᱜ ᱢᱮ ᱩᱱᱤ ᱯᱨᱚᱥᱟᱥᱚᱱ ᱱᱤᱭᱟᱹ, ᱯᱩᱞᱤᱥ ᱯᱨᱚᱥᱟᱥᱚᱱ ᱱᱤᱭᱟᱹ ᱡᱩᱫᱤ ᱵᱟᱯᱞᱟᱜᱼᱟ, ᱛᱚ ᱟᱯᱮ ᱩᱱ ᱡᱚᱠᱷᱚᱱ ᱪᱮᱫ ᱯᱮ ᱪᱤᱠᱟᱹᱭᱟ? ᱱᱤᱛᱚᱜ ᱡᱮ ᱯᱨᱚᱥᱟᱥᱚᱱ ᱵᱟᱯᱞᱟ, ᱚᱱᱟ ᱟᱜᱮ ᱱᱤᱛᱚᱜ ᱫᱚᱠᱚ ᱦᱮᱡ ᱠᱟᱱᱟ, ᱛᱮᱦᱮᱧ ᱥᱚᱝᱜᱚᱴᱷᱚᱱ ᱨᱮᱱ ᱦᱚᱲ ᱠᱚ ᱦᱮᱡ ᱮᱱᱟ, ᱡᱚᱛᱚ ᱞᱮ ᱵᱤᱪᱟᱹᱨ ᱢᱤᱴᱤᱝ ᱠᱮᱫᱟ, ᱡᱟᱛᱮ ᱚᱱᱟ ᱞᱟᱦᱟᱨᱮ ᱚᱱᱟ ᱟᱨᱠᱤ ᱚᱱᱟᱜᱮ ᱜᱟᱞᱢᱟᱨᱟᱣ ᱦᱩᱭᱱᱟ ᱡᱟᱛᱮ ᱵᱟᱝ ᱦᱩᱭᱩᱜ᱾ ᱡᱟᱛᱮ ᱵᱟᱯᱞᱟ ᱵᱚᱞᱮ ᱵᱟᱯᱮ ᱦᱩᱭ ᱦᱚᱪᱚᱣᱟᱜᱼᱟ᱾ ᱦᱩᱭ ᱦᱚᱪᱚᱣᱟᱜᱼᱟ, ᱚᱱᱟ ᱜᱮᱞᱮ ᱛᱮᱦᱮᱧ ᱫᱚ ᱚᱱᱟ ᱦᱩᱭᱮᱱᱟ, ᱟᱨ ᱢᱟᱹᱡᱷᱤ ᱯᱟᱨᱜᱟᱱᱟ ᱵᱟᱠᱚ ᱡᱟᱣᱨᱟ ᱞᱮᱱ, ᱤᱱᱟᱹ ᱠᱟᱨᱚᱱ ᱛᱮᱜᱮ᱾ ᱟᱪᱪᱷᱟ, ᱟᱪᱪᱷᱟ᱾ ᱛᱚ ᱛᱮᱦᱮᱧ ᱱᱚᱰᱮ ᱟᱡ ᱵᱟᱵᱟ ᱯᱮ ᱦᱚᱦᱚ ᱟᱫᱮ ᱛᱟᱦᱮᱱᱟ, ᱠᱩᱲᱤ ᱨᱮᱱ ᱟᱡ ᱵᱟᱵᱟ? ᱩᱱᱤ ᱟᱡ ᱵᱟᱵᱟ ᱠᱟᱛᱷᱟ ᱦᱚᱦᱚ ᱦᱩᱭ ᱠᱟᱱᱟ, ᱩᱱᱤ ᱫᱚ ᱵᱟᱭ ᱦᱮᱡ ᱞᱮᱱᱟ ᱟᱨ ᱵᱟᱭ ᱦᱤᱡᱩᱜᱼᱟ᱾ ᱧᱮᱞ ᱠᱮᱫ ᱜᱮᱭᱟ, ᱱᱚᱣᱟ ᱨᱮ ᱡᱟᱦᱟᱸ ᱞᱮᱠᱟᱭ ᱞᱟᱹᱭ ᱦᱚᱪᱚᱭᱮᱫᱼᱟ ᱡᱮ ᱵᱟᱝᱟ ᱠᱩᱲᱤ ᱟᱡ ᱵᱟᱵᱟ ᱫᱚ ᱥᱤᱫᱷᱟᱹ ᱞᱟᱹᱭ ᱠᱮᱜᱼᱟᱭ ᱡᱮ ᱵᱟᱝᱟ, ᱢᱟᱱᱮ ᱠᱩᱲᱤ ᱟᱡ ᱵᱟᱵᱟ ᱫᱚ ᱱᱚᱣᱟ ᱫᱩᱯᱲᱩᱵ ᱨᱮ ᱵᱟᱭ ᱢᱮᱥᱟ ᱞᱮᱱᱟ᱾ ᱢᱟᱱᱮ ᱩᱱᱤᱭᱟᱜ ᱢᱮᱱ ᱫᱚ ᱥᱤᱫᱷᱟᱹ, ᱢᱟᱱᱮ ᱢᱤᱫ ᱯᱨᱚᱠᱟᱨ ᱛᱮᱫᱚ ᱱᱚᱣᱟ ᱩᱭᱦᱟᱹᱨ ᱛᱮᱦᱚᱸ ᱴᱷᱤᱠᱟᱹᱜᱼᱟ ᱡᱮ ᱵᱟᱝᱟ ᱟᱯᱮ ᱡᱟᱦᱟᱱᱟᱜ ᱯᱮ ᱡᱟᱦᱟᱸ ᱪᱤᱠᱟᱹᱭᱮᱫᱼᱟ ᱪᱤᱠᱟᱹᱭ ᱯᱮ, ᱤᱧ ᱫᱚ ᱵᱟᱹᱧ ᱥᱩᱨᱩᱜᱼᱟ᱾ ᱛᱚ ᱱᱚᱜᱼᱚ ᱱᱚᱝᱠᱟᱱ ᱡᱤᱱᱤᱥ ᱦᱩᱭᱩᱜ ᱠᱟᱱᱟ, ᱡᱚᱵᱠᱤ ᱠᱩᱲᱤ ᱟᱡ ᱵᱟᱵᱟ ᱫᱚ ᱨᱮᱵᱮᱱ ᱪᱟᱵᱟ ᱟᱠᱟᱱᱟᱭ ᱠᱩᱲᱤ ᱵᱟᱯᱞᱟ ᱨᱮᱱᱟᱜ, ᱵᱟᱝᱠᱷᱟᱱ ᱫᱚ ᱢᱤᱫᱴᱤᱡ ᱥᱟᱨ ᱥᱟᱹᱜᱩᱱ ᱰᱮᱴ ᱫᱚ ᱵᱟᱠᱚ ᱵᱮᱱᱟᱣ ᱠᱮᱭᱟ ᱥᱮ ᱢᱤᱫᱴᱤᱡ ᱥᱚᱦᱢᱚᱛᱤ ᱫᱚ ᱵᱟᱭ ᱮᱢᱟᱭ ᱠᱮᱭᱟ ᱦᱩᱱᱟᱹᱝ ᱱᱚᱣᱟ ᱵᱟᱯᱞᱟ ᱨᱮᱱᱟᱜ ᱫᱚ᱾ ᱚᱱᱟ ᱫᱟᱨᱟᱭ ᱛᱮᱦᱚᱸ ᱱᱩᱭ ᱠᱩᱲᱤ ᱟᱡ ᱵᱟᱵᱟ ᱵᱟᱭ ᱥᱩᱨ ᱮᱢᱟᱱ ᱟᱠᱟᱱᱟ᱾ ᱟᱪᱪᱷᱟ, ᱛᱮᱦᱮᱧ ᱡᱟᱦᱟᱸ ᱟᱞᱮ ᱱᱚᱰᱮ ᱫᱩᱨᱤᱨᱟᱢᱯᱩᱨ ᱦᱟᱭ ᱥᱠᱩᱞ ᱢᱟᱴᱷ ᱢᱚᱭᱫᱟᱱ ᱨᱮᱞᱮ ᱫᱩᱲᱩᱵ ᱞᱮᱱᱟ ᱦᱟᱸᱜ, ᱡᱟᱦᱟᱸ ᱫᱚ ᱟᱵᱚᱣᱟᱜ ᱥᱚᱢᱟᱡᱽ ᱵᱟᱨᱮᱛᱮ, ᱡᱟᱦᱟᱸ ᱫᱚ ᱥᱳᱥᱟᱞ ᱢᱤᱰᱤᱭᱟ ᱨᱮ ᱠᱩᱲᱤ ᱵᱷᱟᱭᱨᱟᱞ ᱵᱟᱲᱟᱭ ᱠᱟᱱᱟ, ᱡᱟᱦᱟᱸ ᱫᱚ ᱵᱩᱫᱷᱩ ᱠᱤᱥᱠᱩ ᱦᱚᱯᱚᱱ ᱮᱨᱟ ᱥᱚᱱᱫᱤᱯᱟ ᱠᱤᱥᱠᱩ᱾ ᱛᱮᱦᱮᱧ ᱫᱤᱥᱚᱢ ᱦᱚᱲ ᱴᱷᱮᱱ ᱱᱮᱣᱛᱟ ᱛᱟᱦᱮᱸ ᱠᱟᱱᱟ, ᱛᱮᱦᱮᱧ ᱱᱚᱣᱟ ᱜᱟᱞᱢᱟᱨᱟᱣ ᱨᱮ ᱦᱚᱦᱚ ᱞᱮᱫᱟ ᱚᱸᱰᱮᱱᱤᱡ ᱢᱟᱹᱡᱷᱤ ᱵᱟᱵᱟ ᱵᱩᱫᱷᱟᱹᱱ ᱢᱩᱨᱢᱩ ᱟᱨ ᱵᱩᱫᱷᱩ ᱠᱤᱥᱠᱩ ᱵᱟᱰᱟᱭ ᱦᱩᱭ ᱞᱮᱱᱟ᱾ ᱵᱟᱰᱟᱭ ᱠᱟᱛᱮ ᱨᱮᱦᱚᱸ ᱩᱱᱠᱤᱱ ᱱᱚᱣᱟ ᱜᱟᱞᱢᱟᱨᱟᱣ ᱨᱮ ᱛᱮᱦᱮᱧ ᱵᱟᱹᱠᱤᱱ ᱥᱮᱴᱮᱨ ᱞᱮᱱᱟ᱾ ᱠᱟᱨᱚᱱ ᱩᱱᱠᱤᱱ ᱫᱚ ᱦᱚᱭᱛᱳ ᱠᱤᱱ ᱜᱩᱱᱟᱹᱱᱚᱜ ᱠᱟᱱᱟ, ᱵᱟᱝ ᱫᱚᱠᱚ ᱛᱚᱞ ᱞᱤᱧ, ᱵᱟᱝ ᱫᱚᱠᱚ ᱫᱟᱞ ᱞᱤᱧ᱾ ᱠᱟᱨᱚᱱ ᱟᱞᱮ ᱫᱚᱞᱮ ᱦᱮᱡ ᱞᱮᱱᱟ ᱩᱱᱠᱤᱱ ᱛᱮ ᱢᱚᱡᱽ ᱠᱤᱱ ᱵᱩᱡᱷᱟᱹᱣ ᱟᱹᱠᱤᱱ ᱞᱟᱹᱜᱤᱫ, ᱟᱵᱚᱨᱮᱱ ᱠᱩᱲᱤ ᱦᱚᱯᱚᱱ ᱡᱮᱱᱚ ᱮᱴᱟᱜ ᱡᱟᱹᱛᱤ ᱨᱮ ᱵᱟᱭ ᱡᱟᱶᱟᱭ ᱫᱟᱲᱮᱭᱟᱜ, ᱚᱱᱟ ᱠᱷᱟᱹᱛᱤᱨ ᱛᱮ ᱟᱞᱮ ᱞᱮ ᱦᱮᱡ ᱞᱮᱱᱟ᱾ ᱠᱟᱨᱚᱱ ᱛᱮᱦᱮᱧ ᱩᱱᱠᱤᱱ ᱵᱟᱰᱟᱭ ᱦᱚᱪᱚ ᱠᱟᱛᱮ ᱨᱮᱦᱚᱸ ᱡᱩᱫᱤ ᱟᱵᱚᱣᱟᱜ ᱥᱚᱢᱟᱡᱽ ᱜᱟᱞᱢᱟᱨᱟᱣ ᱨᱮ ᱡᱩᱫᱤ ᱵᱟᱹᱠᱤᱱ ᱫᱩᱲᱩᱵᱚᱜ ᱠᱷᱟᱡ, ᱛᱟᱦᱚᱞᱮ ᱩᱱᱠᱤᱱ ᱫᱚ ᱥᱟᱹᱨᱤᱜᱮ ᱥᱚᱢᱟᱡᱽ ᱫᱚᱠᱤᱱ ᱟᱹᱲᱤᱥᱟᱜ ᱠᱟᱱᱟ᱾ ᱚᱱᱟ ᱠᱷᱟᱹᱛᱤᱨ ᱛᱮ ᱛᱮᱦᱮᱧ ᱥᱚᱢᱟᱡᱽ ᱨᱮ ᱵᱟᱹᱠᱤᱱ ᱫᱩᱲᱩᱵ ᱛᱤᱸᱜᱩᱜ ᱠᱟᱱᱟ᱾ ᱚᱱᱟᱛᱮ ᱟᱞᱮ ᱛᱮᱦᱮᱧ ᱯᱩᱨᱟᱹ ᱥᱤᱫᱽᱫᱷᱟᱱᱛᱚ ᱵᱟᱞᱮ ᱦᱟᱛᱟᱣ ᱫᱟᱲᱮᱭᱟᱫᱟ᱾ ᱟᱨᱦᱚᱸ ᱟᱞᱮ ᱡᱚᱛᱚ ᱢᱟᱹᱡᱷᱤ ᱵᱟᱵᱟ ᱠᱚ, ᱨᱟᱡᱽ ᱠᱚ ᱠᱩᱠᱞᱤ ᱠᱚ ᱫᱚᱦᱚ ᱠᱮᱫᱟ, ᱟᱨ ᱢᱤᱫ ᱫᱷᱚᱢ ᱩᱱᱤ ᱫᱩᱲᱩᱵᱚᱜ ᱨᱮᱱᱟᱜ ᱥᱩᱡᱳᱜᱽ ᱵᱚ ᱮᱢᱟᱭᱟ᱾ ᱚᱱᱟ ᱥᱟᱶ ᱥᱟᱶᱛᱮ ᱟᱨᱦᱚᱸ ᱟᱞᱮ ᱚᱱᱟ ᱵᱟᱯᱞᱟ ᱵᱚᱱᱫᱚ ᱨᱮᱱᱟᱜ ᱞᱮ ᱠᱩᱨᱩᱢᱩᱴᱩ ᱟᱠᱟᱫᱟ᱾ ᱛᱮᱦᱮᱧ ᱟᱞᱮ ᱱᱚᱣᱟ ᱨᱮ ᱛᱮᱦᱮᱧ ᱞᱮ ᱥᱟᱞᱟ ᱜᱚᱴᱟᱣ ᱠᱟᱫᱟ, ᱡᱟᱦᱟᱸ ᱫᱚ ᱦᱮᱢᱛᱟᱵᱟᱫᱽ ᱵᱞᱚᱠ ᱨᱮᱱ IC ᱢᱮᱱᱟᱭᱟ, ᱩᱱᱤ IC ᱚᱞ ᱛᱚᱞ ᱠᱟᱛᱮ ᱞᱮ ᱮᱢᱟᱭᱟ, ᱱᱚᱣᱟ ᱵᱟᱯᱞᱟ ᱵᱟᱝ ᱦᱩᱭᱩᱜᱚᱜ ᱢᱟ᱾ ᱟᱨᱦᱚᱸ ᱥᱟᱢᱟᱡᱤᱠ ᱦᱤᱥᱟᱹᱵ ᱛᱮ ᱟᱞᱮ ᱞᱮ ᱠᱩᱨᱩᱢᱩᱴᱩ ᱠᱮᱫᱟ, ᱱᱚᱣᱟ ᱵᱟᱯᱞᱟ ᱵᱟᱝ ᱦᱩᱭᱩᱜᱚᱜ ᱢᱟ᱾ ᱡᱩᱫᱤ ᱱᱩᱭᱮ ᱵᱟᱯᱞᱟᱜ ᱠᱷᱟᱡ ᱟᱭᱟᱜ ᱚᱱᱟ ᱥᱟᱱᱛᱟᱲ ᱡᱟᱹᱛᱤ ᱠᱷᱚᱡ ᱮ ᱵᱷᱮᱜᱟᱨᱚᱜ ᱢᱟ᱾ ᱚᱱᱟ ᱥᱟᱶ ᱥᱟᱶᱛᱮ ᱡᱟᱦᱟᱸ ᱟᱭᱟᱜ ᱠᱤᱥᱠᱩ ᱠᱟᱱ ᱛᱟᱭᱟ ᱯᱚᱫᱚᱵᱤ, ᱚᱱᱟ ᱠᱤᱥᱠᱩ ᱯᱚᱫᱚᱵᱤ ᱡᱮᱱᱚ ᱵᱟᱭ ᱵᱮᱵᱚᱦᱟᱨ ᱫᱟᱲᱮᱭᱟᱜ, ᱚᱱᱟ ᱞᱮ ᱨᱟᱭ ᱠᱮᱫᱟ᱾ ᱚᱱᱟ ᱥᱟᱶ ᱥᱟᱶᱛᱮ ᱟᱞᱮ ᱞᱮ ᱜᱚᱴᱟ ᱠᱮᱫᱟ, ᱟᱡ ᱜᱚᱜᱚᱣᱟᱜ, ᱟᱡ ᱵᱟᱵᱟᱣᱟᱜ ᱥᱚᱢᱯᱚᱛᱤ ᱡᱟᱦᱟᱸ ᱢᱮᱱᱟᱜᱼᱟ, ᱚᱱᱟ ᱫᱚ ᱵᱟᱭ ᱧᱟᱢᱟ᱾ ᱚᱱᱟ ᱞᱮ ᱩᱨᱤᱡ ᱠᱮᱫᱟ᱾ ᱟᱨᱦᱚᱸ ᱟᱞᱮ ᱞᱮ ᱟᱨ ᱢᱤᱫ ᱫᱷᱟᱣ ᱫᱩᱲᱩᱵᱚᱜ ᱨᱮᱱᱟᱜ ᱥᱩᱡᱳᱜᱽ ᱞᱮ ᱮᱢᱟᱭ ᱠᱟᱱᱟ᱾ ᱛᱮᱦᱮᱧ ᱥᱟᱱᱛᱟᱲ ᱦᱚᱯᱚᱱ ᱜᱮᱠᱚ ᱵᱟᱹᱲᱤᱡᱟ, ᱛᱮᱦᱮᱧ ᱟᱭᱟᱜ ᱵᱟᱹᱲᱤᱡ ᱡᱩᱫᱤ ᱦᱤᱡᱩᱜᱚᱜ ᱠᱟᱱ ᱫᱤᱱᱮ ᱵᱩᱡᱷᱟᱹᱣ ᱫᱟᱲᱮᱭᱟᱜ ᱠᱷᱟᱡ, ᱛᱟᱦᱚᱞᱮ ᱫᱚᱥᱟᱨ ᱫᱷᱚᱢ ᱞᱮ ᱦᱚᱦᱚᱣᱟᱭ ᱠᱷᱟᱡ, ᱯᱟᱥᱮᱡ ᱤᱱᱟᱹ ᱦᱚᱦᱚ ᱞᱮ ᱫᱩᱲᱩᱵ ᱞᱮᱱ ᱠᱷᱟᱡ, ᱛᱟᱦᱚᱞᱮ ᱱᱟᱭᱛᱮ ᱱᱟᱯᱟᱭ ᱛᱮᱞᱮ ᱥᱟᱞᱦᱟ ᱜᱚᱴᱟ ᱨᱮᱱᱟᱜ ᱞᱮ ᱠᱩᱨᱩᱢᱩᱴᱩᱭᱟ᱾ ᱱᱚᱣᱟ ᱦᱚᱸᱞᱮ ᱥᱤᱫᱽᱫᱷᱟᱱᱛᱚ ᱞᱮ ᱦᱟᱛᱟᱣ ᱠᱮᱫᱟ᱾ ᱚᱱᱟ ᱟᱛᱳ ᱨᱮᱱ ᱡᱟᱦᱟᱸᱭ ᱢᱟᱹᱡᱷᱤ ᱵᱟᱵᱟ ᱠᱟᱱᱟᱭ ᱟᱨ ᱡᱟᱦᱟᱸ ᱫᱚ ᱠᱩᱲᱤ ᱨᱮᱱ ᱟᱡ ᱵᱟᱵᱟ ᱠᱟᱱᱟᱭ, ᱩᱱᱠᱤᱱ ᱡᱩᱫᱤ ᱱᱤᱭᱟᱹ ᱯᱚᱨᱮ ᱱᱮᱸᱰᱟ ᱜᱚᱴᱟ ᱦᱚᱦᱚ ᱠᱟᱛᱮ ᱡᱩᱫᱤ ᱵᱟᱹᱠᱤᱱ ᱡᱟᱣᱨᱟ ᱞᱮᱱ ᱠᱷᱟᱡ, ᱫᱤᱥᱚᱢ ᱦᱚᱲ ᱥᱟᱢᱟᱝ ᱨᱮ ᱱᱚᱣᱟ ᱜᱤᱧ ᱞᱟᱹᱭᱫᱟ, ᱩᱱᱠᱤᱱ ᱫᱚ ᱥᱚᱢᱟᱡᱽ ᱠᱷᱚᱡ ᱞᱮ ᱵᱟᱨᱦᱮ ᱠᱤᱱᱟᱹ᱾ ᱚᱱᱟ ᱟᱛᱳ ᱨᱮᱱ ᱡᱟᱦᱟᱸ ᱢᱟᱹᱡᱷᱤ ᱵᱟᱵᱟ ᱢᱮᱱᱟᱭᱟ, ᱚᱱᱟ ᱟᱛᱳ ᱨᱮᱱ ᱫᱚᱞᱮ ᱥᱚᱢᱟᱡᱽ ᱠᱷᱚᱡ ᱞᱮ ᱵᱟᱨᱦᱮ ᱠᱚᱣᱟ, ᱟᱨ ᱞᱮ ᱵᱤᱴᱟᱹᱞᱟ ᱦᱚᱸᱞᱮ ᱫᱚᱱ ᱟᱠᱚᱣᱟ᱾ ᱚᱱᱟ ᱟᱛᱳ ᱨᱮᱱ ᱡᱟᱦᱟᱸᱭ ᱠᱩᱲᱤ ᱠᱚᱲᱟ ᱠᱚ ᱢᱮᱱᱟᱜ ᱠᱚᱣᱟ, ᱚᱱᱟ ᱟᱛᱳ ᱠᱷᱚᱱ ᱮᱴᱟᱜ ᱟᱛᱳ ᱡᱮᱱᱚ ᱵᱟᱠᱚ ᱵᱟᱯᱞᱟ ᱤᱫᱤ ᱫᱟᱲᱮᱭᱟᱠᱚ᱾ ᱚᱱᱟ ᱥᱟᱶ ᱥᱟᱶᱛᱮ ᱚᱱᱟ ᱟᱛᱳ ᱨᱮᱱ ᱡᱟᱦᱟᱸ ᱠᱚᱲᱟ ᱠᱚ ᱢᱮᱱᱟᱜ ᱠᱚᱣᱟ, ᱵᱩᱫᱷᱚᱱ ᱢᱩᱨᱢᱩᱣᱟᱜ ᱟᱛᱳ ᱨᱮᱱ ᱡᱟᱦᱟᱸ ᱠᱚᱲᱟ ᱠᱚ ᱢᱮᱱᱟᱜ ᱠᱚᱣᱟ, ᱩᱱᱠᱩ ᱠᱚ ᱮᱴᱟᱜ ᱟᱛᱳ ᱠᱷᱚᱡ ᱡᱮᱱᱚ ᱵᱟᱠᱚ ᱵᱟᱯᱞᱟ ᱟᱹᱜᱩ ᱫᱟᱲᱮᱭᱟᱠᱚ, ᱱᱚᱣᱟ ᱟᱞᱮ ᱥᱤᱫᱽᱫᱷᱟᱱᱛᱚ ᱞᱮ ᱦᱟᱛᱟᱣ ᱠᱟᱫᱟ᱾ ᱱᱚᱣᱟ ᱠᱚᱦᱚᱸ ᱡᱩᱫᱤ ᱵᱟᱠᱚ ᱢᱟᱱᱟᱣ ᱵᱟᱛᱟᱣ ᱠᱷᱟᱡ, ᱚᱱᱟ ᱟᱛᱳ ᱨᱮᱱ ᱛᱤᱱᱟᱹᱜ ᱥᱟᱱᱛᱟᱲ ᱠᱚ ᱢᱮᱱᱟᱜ ᱠᱚᱣᱟ, ᱩᱱᱠᱩ ᱫᱚ ᱡᱟᱦᱟᱸ ᱥᱟᱱᱛᱟᱲ ᱥᱚᱢᱟᱡᱽ ᱡᱩᱫᱤ ᱵᱟᱠᱚ ᱢᱟᱱᱟᱣᱟ ᱢᱮᱱᱛᱮ, ᱩᱱᱠᱩ ᱫᱚ ᱯᱷᱮᱠ ST ᱨᱮᱠᱚ ᱯᱚᱨᱤᱱᱚᱛᱚᱜ ᱠᱟᱱᱟ᱾ ᱩᱱᱠᱩᱣᱟᱜ ᱡᱟᱦᱟᱸ ᱡᱟᱭᱜᱟ ᱡᱚᱢᱤ ᱢᱮᱱᱟᱜᱼᱟ, ᱚᱱᱟ ᱠᱚᱫᱚ ᱡᱟᱦᱟᱸ ᱞᱳᱠᱟᱞᱤᱴᱤ ᱢᱮᱱᱟᱜ ᱠᱚᱣᱟ, ᱩᱱᱠᱩ ᱞᱳᱠᱟᱞᱤᱴᱤ ᱞᱮ ᱢᱮᱛᱟᱣ ᱠᱚᱣᱟ, ᱩᱱᱠᱩᱣᱟᱜ ᱡᱟᱦᱟᱸ ᱥᱚᱢᱯᱚᱛᱤ ᱢᱮᱱᱟᱜᱼᱟ, ᱩᱱᱠᱩᱣᱟᱜ ᱥᱚᱢᱯᱚᱛᱤ ᱫᱚ ᱫᱚᱠᱷᱚᱞ ᱠᱟᱛᱮ ᱟᱵᱚ ᱥᱟᱱᱛᱟᱲ ᱥᱚᱢᱟᱡᱽ ᱨᱮᱱ ᱦᱚᱲ ᱵᱚ ᱮᱢᱟᱣ ᱠᱚᱣᱟ, ᱠᱤᱝᱵᱟ ᱡᱮᱠᱳᱱᱳ ᱥᱚᱨᱠᱟᱨᱤ ᱟᱵᱚᱣᱟᱜ ᱚᱞᱪᱤᱠᱤ ᱥᱠᱩᱞ ᱡᱩᱫᱤ ᱠᱚ ᱵᱤᱨᱤᱫ ᱠᱷᱟᱡ, ᱚᱱᱟ ᱞᱟᱹᱜᱤᱫ ᱞᱮ ᱟᱞᱮ ᱞᱮ ᱜᱚᱲᱚ ᱫᱟᱲᱮ ᱞᱮ ᱮᱢᱟᱣ ᱠᱚᱣᱟ᱾ ᱛᱮᱦᱮᱧ ᱟᱵᱚᱣᱟᱜ ᱱᱚᱝᱠᱟ ᱢᱟᱹᱡᱷᱤ ᱠᱚᱣᱟᱜ ᱥᱟᱥᱚᱱ ᱵᱮᱵᱚᱥᱛᱷᱟ ᱡᱩᱫᱤ ᱴᱷᱤᱠ ᱴᱷᱟᱠ ᱵᱟᱝ ᱛᱟᱦᱮᱱ ᱠᱷᱟᱡ, ᱱᱩᱭ ᱧᱮᱞᱛᱮ ᱟᱨᱦᱚᱸ ᱫᱤᱥᱚᱢ ᱨᱮᱱ ᱠᱩᱲᱤ ᱠᱚᱲᱟ ᱟᱹᱰᱤ ᱟᱭᱢᱟ ᱢᱮᱱᱟᱜ ᱠᱚᱣᱟ, ᱱᱩᱭ ᱧᱮᱞ ᱧᱮᱞᱛᱮ ᱟᱹᱰᱤ ᱟᱭᱢᱟ ᱠᱚ ᱪᱮᱫᱟ᱾ ᱚᱱᱟᱛᱮ ᱟᱵᱚᱣᱟᱜ ᱡᱟᱦᱟᱸᱛᱮ ᱥᱚᱢᱟᱡᱽ ᱫᱷᱚᱨᱚᱢ ᱪᱤᱠᱟᱹ ᱛᱮᱵᱚ ᱵᱟᱧᱪᱟᱣᱟ, ᱚᱱᱟ ᱞᱟᱹᱜᱤᱫ ᱞᱮ ᱯᱩᱨᱟᱹ ᱞᱮ ᱠᱩᱨᱩᱢᱩᱴᱩ ᱟᱠᱟᱫᱟ᱾ ᱚᱱᱟ ᱥᱟᱶ ᱥᱟᱶᱛᱮ ᱧᱮᱞᱚᱜ ᱠᱟᱱᱟ, ᱡᱟᱦᱟᱸ ᱱᱤᱭᱟᱹ ᱥᱩᱨ ᱥᱩᱯᱩᱨ ᱨᱮᱱ ᱢᱟᱹᱡᱷᱤ ᱵᱟᱵᱟ ᱠᱚ ᱢᱮᱱᱟᱜ ᱠᱚᱣᱟ, ᱩᱱᱠᱩ ᱠᱚᱦᱚᱸ ᱴᱷᱤᱠ ᱴᱷᱟᱠ ᱦᱚᱭᱛᱳ ᱩᱱᱤ ᱡᱟᱦᱟᱸᱭ ᱦᱟᱭ ᱥᱠᱩᱞ ᱨᱮᱱ ᱢᱟᱪᱮᱫ ᱠᱟᱱᱟ, ᱩᱱᱤᱭᱟᱜ ᱠᱟᱛᱷᱟ ᱵᱟᱠᱚ ᱜᱤᱰᱤ ᱫᱟᱲᱮᱭᱟᱜ ᱠᱟᱱᱛᱮ ᱯᱟᱥᱮᱡ ᱩᱱᱟᱹᱜ ᱜᱚᱲᱚ ᱜᱚᱯᱚᱲᱚ ᱵᱟᱠᱚ ᱮᱢᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱟᱛᱳ ᱨᱮᱱ ᱢᱮᱱ ᱠᱷᱩᱱᱴᱤ ᱫᱚ ᱠᱚ ᱦᱩᱭᱩᱜ ᱠᱟᱱᱟ ᱢᱟᱹᱡᱷᱤ ᱵᱟᱵᱟ᱾ ᱟᱛᱳᱣᱟᱜ ᱡᱩᱫᱤ ᱵᱤᱥ ᱵᱟᱹᱲᱤᱡ, ᱟᱛᱳ ᱨᱮ ᱡᱩᱫᱤ ᱵᱤᱥ ᱵᱟᱹᱲᱤᱡ ᱦᱩᱭᱩᱜᱚᱜ ᱠᱷᱟᱡ, ᱚᱱᱟ ᱫᱚ ᱢᱟᱹᱡᱷᱤ, ᱡᱚᱜᱽ ᱢᱟᱹᱡᱷᱤ, ᱜᱚᱰᱮᱛ, ᱱᱟᱭᱠᱮ ᱱᱩᱠᱩ ᱠᱚ ᱧᱮᱞ ᱛᱚᱫᱟᱨᱚᱛᱟ᱾ ᱠᱟᱨᱚᱱ ᱟᱛᱳ ᱨᱮᱱ ᱢᱟᱹᱡᱷᱤ ᱜᱮ ᱡᱩᱫᱤ ᱠᱮᱴᱮᱡ ᱵᱟᱠᱚ ᱛᱟᱦᱮᱱ ᱠᱷᱟᱡ, ᱟᱵᱚᱣᱟᱜ ᱥᱚᱢᱟᱡᱽ ᱫᱚ ᱱᱚᱝᱠᱟ ᱜᱮ ᱞᱟᱯ ᱞᱚᱸᱰᱮ ᱪᱟᱵᱟᱜ ᱛᱟᱵᱚᱱᱟ᱾ ᱚᱱᱟᱛᱮ ᱫᱤᱥᱚᱢ ᱨᱮᱱ ᱢᱟᱹᱡᱷᱤ ᱵᱟᱵᱟ ᱠᱚᱴᱷᱮᱱᱤᱧ ᱱᱮᱦᱚᱨᱚᱜ ᱠᱟᱱ ᱛᱟᱵᱚᱱᱟ, ᱟᱵᱚ ᱡᱟᱦᱟᱸ ᱥᱚᱢᱟᱡᱽ ᱨᱮ ᱵᱮᱵᱟᱹᱲᱤᱡ ᱠᱟᱹᱢᱤ ᱦᱩᱭᱩᱜᱚᱜ ᱠᱟᱱᱟ, ᱮᱴᱟᱜ ᱡᱟᱹᱛᱤ ᱠᱚᱴᱷᱮᱱ ᱠᱩᱲᱤ ᱦᱚᱯᱚᱱ ᱠᱚ ᱡᱟᱶᱟᱭᱚᱜ ᱠᱟᱱ ᱛᱟᱵᱚᱱᱟ, ᱱᱚᱣᱟ ᱠᱚ ᱧᱮᱞ ᱛᱚᱫᱟᱨᱚᱛ ᱛᱟᱵᱚᱱ ᱯᱮ᱾ ᱟᱨ ᱱᱚᱣᱟ ᱠᱚ ᱡᱩᱫᱤ ᱵᱟᱯᱮ ᱧᱮᱞ ᱛᱚᱫᱟᱨᱚᱛ ᱛᱟᱵᱚᱱ ᱠᱷᱟᱡ, ᱟᱵᱚᱣᱟᱜ ᱥᱚᱢᱟᱡᱽ ᱫᱚ ᱫᱤᱱ ᱫᱤᱱ ᱛᱮ ᱞᱟᱯ ᱞᱚᱸᱰᱮ ᱪᱟᱵᱟᱜ ᱠᱟᱱ ᱛᱟᱵᱚᱱᱟ᱾ ᱟᱵᱚᱣᱟᱜ ᱡᱟᱦᱟᱸ ᱵᱟᱹᱦᱩ ᱵᱤᱴᱤ ᱠᱚ ᱨᱮᱡ ᱮᱫ ᱠᱚ ᱛᱟᱵᱚᱱᱟ, ᱚᱱᱟ ᱥᱟᱶ ᱥᱟᱶᱛᱮ ᱟᱵᱚᱱᱟᱜ ᱦᱟᱥᱟ ᱡᱩᱢᱤ ᱦᱚᱸ ᱡᱚᱛᱚ ᱠᱚ ᱨᱮᱡ ᱪᱟᱵᱟᱭᱮᱫ ᱵᱚᱱᱟ᱾ ᱛᱮᱦᱮᱧ ᱡᱩᱫᱤ ᱟᱵᱚᱣᱟᱜ ᱟᱪᱟᱨ ᱵᱤᱪᱟᱹᱨ, ᱥᱚᱢᱟᱡᱽ, ᱢᱟᱹᱡᱷᱤ ᱟᱹᱨᱤ, ᱥᱟᱥᱚᱱ ᱛᱟᱹᱨᱤ ᱡᱩᱫᱤ ᱴᱷᱤᱠ ᱴᱷᱟᱠ ᱵᱟᱵᱚ ᱫᱚᱦᱚᱭᱟ ᱢᱮᱱᱛᱮ, ᱛᱟᱦᱚᱞᱮ ᱠᱷᱟᱡ ᱫᱚ ᱟᱵᱚ ᱫᱚ ᱵᱷᱟᱨᱚᱛ ᱫᱤᱥᱚᱢ ᱨᱮ ᱡᱟᱦᱟᱸ ᱥᱟᱱᱛᱟᱲ ᱠᱚ ᱢᱮᱱᱟᱜ ᱠᱚᱣᱟ, ᱟᱵᱚ ᱠᱚᱣᱟᱜ ᱥᱟᱱᱛᱟᱲ ᱨᱮᱱᱟᱜ ᱠᱳᱱᱳ ᱚᱥᱛᱤᱛᱛᱚ ᱜᱮ ᱵᱟᱝ ᱛᱟᱦᱮᱱ ᱛᱟᱵᱚᱱᱟ᱾ ᱟᱵᱚ ᱱᱤᱛ ᱦᱚᱸ ᱥᱚᱢᱚᱭ ᱢᱮᱱᱟᱜ ᱛᱟᱵᱚᱱᱟ, ᱫᱤᱥᱚᱢ ᱨᱮᱱ ᱦᱚᱲ ᱴᱷᱮᱱ ᱤᱧ ᱱᱮᱦᱚᱨᱚᱜ ᱠᱟᱱᱟ, ᱱᱤᱛ ᱦᱚᱸ ᱡᱩᱫᱤ ᱡᱟᱹᱯᱤᱫ ᱛᱷᱤᱨ ᱨᱮᱜᱮ ᱵᱚ ᱛᱟᱦᱮᱱ ᱠᱷᱟᱡ, ᱛᱟᱦᱚᱞᱮ ᱟᱵᱚᱣᱟᱜ ᱥᱚᱢᱟᱡᱽ ᱫᱚ ᱵᱟᱹᱭ ᱵᱟᱹᱭ ᱛᱮ ᱱᱟᱥᱟᱣ ᱪᱟᱵᱟᱜ ᱛᱟᱵᱚᱱᱟ᱾ ᱵᱟᱰᱟᱭ ᱜᱮᱭᱟ ᱵᱚ, ᱫᱤᱥᱚᱢ ᱨᱮᱠᱚ ᱵᱟᱹᱲᱤᱡ ᱞᱮᱠᱷᱟᱡ ᱦᱚᱲ ᱫᱚ ᱟᱪᱟᱨ ᱵᱤᱪᱟᱹᱨ ᱢᱮᱱᱟᱜ ᱛᱟᱠᱚᱣᱟ, ᱚᱱᱟ ᱴᱷᱤᱠ ᱴᱷᱟᱠ ᱵᱟᱵᱚ ᱯᱷᱩᱞᱟᱹᱭᱮᱫᱟ᱾ ᱵᱟᱰᱟᱭ ᱜᱮᱭᱟ ᱵᱚ, ᱥᱮᱨᱢᱟ ᱨᱮ ᱨᱤᱢᱤᱞ ᱞᱮᱠᱷᱟᱡ ᱚᱱᱟ ᱫᱚᱵᱚ ᱢᱮᱛᱟᱜᱼᱟ ᱫᱩᱸᱫᱷᱩ, ᱟᱨ ᱵᱟᱰᱟᱭ ᱛᱩᱞᱩᱡ ᱵᱟᱭ ᱵᱟᱰᱟᱭᱟ, ᱩᱱᱠᱩ ᱠᱚᱵᱚ ᱢᱮᱛᱟ ᱠᱚᱣᱟ ᱪᱩᱸᱫᱷᱩ᱾ ᱛᱮᱦᱮᱧ ᱟᱵᱚ ᱦᱚᱲ ᱵᱚ ᱧᱮᱞ ᱫᱟᱵᱚ, ᱥᱚᱢᱟᱡᱽ ᱨᱮ ᱟᱪᱟᱨ ᱵᱤᱪᱟᱹᱨ ᱡᱚᱛᱚ ᱵᱟᱹᱲᱤᱡᱚᱜ ᱠᱟᱱᱟ, ᱞᱟᱯ ᱞᱩᱸᱰᱤᱜ ᱠᱟᱱᱟ᱾ ᱟᱫᱚ ᱟᱵᱚ ᱥᱚᱢᱟᱡᱽ ᱨᱮᱱ ᱦᱚᱲ ᱡᱩᱫᱤ ᱵᱟᱹᱭᱥᱤ ᱫᱩᱲᱩᱵ ᱠᱟᱛᱮ ᱡᱩᱫᱤ ᱱᱚᱣᱟ ᱜᱟᱞᱢᱟᱨᱟᱣ ᱵᱟᱵᱚ ᱥᱟᱞᱟ ᱜᱚᱴᱟ ᱞᱮᱠᱷᱟᱡ, ᱟᱵᱚᱣᱟᱜ ᱥᱚᱢᱟᱡᱽ ᱫᱚ ᱪᱤᱠᱟᱹ ᱛᱮᱵᱚ ᱵᱟᱧᱪᱟᱣ ᱛᱟᱵᱚᱱᱟ? ᱛᱮᱦᱮᱧ ᱟᱨᱦᱚᱸ ᱢᱤᱫᱴᱮᱡ ᱠᱟᱛᱷᱟᱧ ᱢᱮᱱᱮᱫ ᱛᱟᱵᱚᱱᱟ᱾ ᱛᱮᱦᱮᱧ ᱧᱮᱞᱚᱜᱚᱜ ᱠᱟᱱᱟ, ᱡᱟᱦᱟᱸ ᱵᱩᱫᱷᱩ ᱠᱤᱥᱠᱩ ᱥᱚᱨᱠᱟᱨᱤ ᱢᱟᱪᱮᱫ ᱠᱟᱱᱟ ᱢᱮᱱᱛᱮ, ᱩᱱᱤ ᱡᱟᱦᱟᱸ ᱥᱟᱱᱛᱟᱲᱟᱜ ᱡᱩᱲᱩᱭ ᱡᱚᱡᱚᱢ ᱠᱟᱱᱟ, ᱩᱱᱤ ᱡᱩᱫᱤ ᱥᱟᱱᱛᱟᱲ ᱥᱚᱢᱟᱡᱽ, ᱡᱩᱫᱤ ᱥᱟᱱᱛᱟᱲ ᱜᱚᱲᱚ ᱨᱮ, ᱡᱩᱫᱤ ᱥᱟᱱᱛᱟᱲᱟᱜ ᱥᱚᱢᱟᱡᱽ ᱟᱹᱨᱤᱪᱟᱹᱞᱤ ᱨᱮ ᱡᱩᱫᱤ ᱵᱟᱭ ᱛᱟᱦᱮᱱᱟ, ᱩᱱᱤ ᱡᱟᱦᱟᱸ ᱥᱚᱨᱠᱟᱨᱤ ᱪᱟᱹᱠᱨᱤ ᱠᱟᱱᱟ, ᱚᱱᱟ ᱪᱟᱹᱠᱨᱤ ᱦᱚᱸ ᱞᱮ ᱪᱷᱩᱰᱟᱹᱨᱮᱭᱟ᱾ ᱱᱩᱭ ᱡᱩᱫᱤ ᱴᱷᱤᱠ ᱴᱷᱟᱠ ᱫᱤᱥᱚᱢ ᱨᱮᱱ ᱦᱚᱲ ᱱᱤᱭᱮᱛᱮ, ᱟᱵᱚ ᱢᱟᱹᱡᱷᱤ ᱨᱟᱡᱽ ᱱᱤᱭᱮᱛᱮ ᱡᱩᱫᱤ ᱴᱷᱤᱠ ᱥᱟᱥᱚᱱ ᱵᱮᱵᱚᱥᱛᱷᱟ ᱵᱚ ᱮᱢ ᱫᱟᱲᱮᱭᱟᱭ ᱠᱷᱟᱡ, ᱛᱟᱦᱚᱞᱮ ᱫᱤᱥᱚᱢ ᱨᱮᱱ ᱱᱚᱝᱠᱟ ᱥᱟᱥᱚᱱ ᱵᱮᱵᱚᱥᱛᱷᱟ ᱵᱚ ᱮᱢᱟᱭᱟ, ᱱᱩᱭᱟᱜ ᱥᱟᱥᱚᱱ ᱧᱮᱞᱛᱮ ᱡᱮᱱᱚ ᱫᱤᱥᱚᱢ ᱨᱮᱱ ᱟᱨᱦᱚᱸ ᱱᱚᱝᱠᱟ ᱵᱟᱹᱦᱩ ᱵᱤᱴᱤ ᱠᱚ ᱵᱮᱵᱟᱹᱲᱤᱡ ᱵᱟᱠᱚ ᱠᱟᱹᱢᱤ ᱫᱟᱲᱮᱭᱟᱜᱼᱟ᱾ ᱚᱱᱟᱛᱮ ᱱᱤᱛ ᱦᱚᱸᱧ ᱱᱮᱦᱚᱨᱚᱜ ᱠᱟᱱ ᱛᱟᱵᱚᱱᱟ, ᱡᱟᱦᱟᱸ ᱚᱞᱚᱜ ᱠᱩᱲᱤ ᱥᱤᱠᱷᱱᱟᱹᱛ ᱠᱚᱲᱟ ᱠᱚ ᱢᱟᱪᱮᱫ ᱠᱚ ᱢᱮᱱᱟᱜ ᱠᱚᱣᱟ, ᱟᱨᱦᱚᱸ ᱱᱤᱭᱟᱹ ᱠᱟᱛᱷᱟᱧ ᱢᱮᱱᱫᱟ, ᱟᱵᱚ ᱠᱚ ᱥᱚᱢᱟᱡᱽ ᱨᱮ ᱡᱟᱦᱟᱸ ᱛᱤᱨᱞᱟᱹ ᱠᱚ ᱢᱮᱱᱟᱜ ᱠᱚᱣᱟ, ᱮᱴᱟᱜ ᱡᱟᱹᱛᱤ ᱠᱚᱴᱷᱮᱱ ᱚᱠᱚᱭ ᱠᱚᱠᱚ ᱡᱟᱶᱟᱭ ᱠᱟᱱᱟ, ᱩᱱᱠᱩ ᱠᱚᱫᱚ ᱡᱟᱦᱟᱸ ᱟᱵᱚ ᱥᱟᱱᱛᱟᱲ ᱠᱚ ᱠᱷᱚᱡ ᱵᱷᱮᱜᱟᱨ ᱠᱚ ᱨᱮᱱᱟᱜ ᱫᱚᱨᱠᱟᱨ ᱢᱮᱱᱟᱜᱼᱟ᱾ ᱡᱟᱦᱟᱸ ᱫᱚ ᱟᱭᱢᱟ ᱜᱚᱴᱮᱡ ᱜᱮ ᱯᱟᱥᱮᱡ ᱱᱚᱝᱠᱟ ᱫᱤᱫᱤᱢᱩᱱᱤ ᱪᱟᱹᱠᱨᱤ ᱠᱚ ᱧᱟᱢ ᱡᱟᱦᱟᱱ ᱟᱠᱟᱫᱟ, ᱚᱱᱠᱟᱱ ᱠᱚᱦᱚᱸ ᱟᱞᱮ ᱴᱷᱮᱱ ᱡᱩᱫᱤ ᱠᱷᱚᱵᱚᱨ ᱛᱟᱦᱮᱱ ᱠᱷᱟᱡ, ᱛᱟᱦᱚᱞᱮ ᱡᱟᱦᱟᱸ ᱫᱚ ᱱᱩᱠᱩ ST ᱨᱮ ᱥᱟᱢᱤᱞ ᱢᱮᱱᱟᱜ ᱠᱚᱣᱟ, ᱡᱟᱦᱟᱸ ᱫᱚ ST ᱭᱟᱜ ᱡᱩᱲᱩ ᱠᱚ ᱡᱚᱡᱚᱢ ᱠᱟᱱᱟ, ᱩᱱᱠᱩ ᱦᱚᱸ ST ᱠᱷᱚᱱ ᱫᱚᱞᱮ ᱵᱚᱨᱠᱷᱟᱥᱛᱚ ᱠᱚᱣᱟ᱾ ᱟᱞᱮ ᱱᱚᱣᱟ ᱟᱴᱠᱟᱣ ᱨᱮᱱᱟᱜ ᱞᱮ ᱠᱩᱨᱩᱢᱩᱴᱩ ᱠᱟᱫᱟ, ᱡᱟᱦᱟᱸ ᱫᱚ ᱦᱮᱢᱛᱟᱵᱟᱫᱽ ᱵᱞᱚᱠ ᱨᱮᱱ IC ᱢᱮᱱᱟᱭᱟ, ᱩᱱᱤ ᱚᱞ ᱛᱚᱞ ᱠᱟᱛᱮ ᱞᱮ ᱮᱢ ᱠᱟᱫᱮᱭᱟ, ᱱᱚᱣᱟ ᱵᱟᱯᱞᱟ ᱵᱚᱱᱫᱷᱚᱱ ᱡᱮᱱᱚ ᱵᱚᱱᱫᱚ᱾ ᱚᱱᱟ ᱥᱟᱶ ᱥᱟᱶᱛᱮ ᱟᱞᱮ ᱟᱨᱦᱚᱸ ᱢᱟᱱᱮ DM office ᱨᱮᱞᱮ ᱪᱟᱞᱟᱜᱼᱟ, ᱠᱤᱝᱵᱟ SP ᱦᱚᱸ ᱱᱚᱣᱟ ᱚᱞ ᱛᱚᱞ ᱠᱟᱛᱮ ᱞᱮ ᱮᱢᱟᱭᱟ, ᱡᱟᱦᱟᱸ ᱫᱚ ᱟᱭᱤᱱ ᱦᱤᱥᱟᱹᱵ ᱛᱮᱦᱚᱸ ᱟᱞᱮ ᱞᱮ ᱞᱟᱲᱟᱣᱼᱟ᱾ ᱚᱱᱟ ᱥᱟᱶ ᱥᱟᱶᱛᱮ ᱡᱟᱦᱟᱸ ᱫᱚ ᱟᱵᱚᱣᱟᱜ ᱥᱚᱢᱟᱡᱽ ᱨᱮᱭᱟᱜ ᱟᱹᱨᱤᱪᱟᱹᱞᱤ ᱢᱮᱱᱟᱜᱼᱟ, ᱥᱚᱢᱟᱡᱽ ᱵᱟᱵᱮ ᱛᱮᱦᱚᱸ ᱚᱱᱟ ᱵᱟᱯᱞᱟ ᱟᱴᱠᱟᱣ ᱨᱮᱱᱟᱜ ᱞᱮ ᱠᱩᱨᱩᱢᱩᱴᱩᱭᱟ᱾ ᱟᱸᱡᱚᱢ ᱠᱮᱫ ᱜᱮᱭᱟ ᱱᱩᱭ ᱩᱛᱛᱚᱨ ᱫᱤᱱᱟᱡᱽᱯᱩᱨ ᱡᱮᱞᱟ ᱨᱤᱱᱤᱡ ᱯᱟᱨᱜᱟᱱᱟ ᱵᱟᱵᱟ ᱪᱮᱫ ᱮ ᱞᱟᱹᱭ ᱦᱚᱪᱚ ᱠᱮᱜᱼᱟ, ᱟᱨ ᱡᱟᱦᱟᱸ ᱞᱮᱠᱟᱭ ᱞᱟᱹᱭ ᱦᱚᱪᱚᱭᱮᱜᱼᱟ ᱡᱮ ᱵᱟᱝᱟ ᱚᱱᱟ ᱟᱹᱛᱩ ᱨᱤᱱᱤᱡ ᱢᱟᱹᱡᱷᱤ ᱟᱨ ᱩᱱᱤ ᱠᱩᱲᱤ ᱟᱡ ᱵᱟᱵᱟ ᱫᱩᱯᱲᱩᱵ ᱠᱚ ᱦᱚᱦᱚᱣᱟᱫ ᱠᱤᱱ ᱛᱟᱦᱮᱸᱫ, ᱡᱚᱵᱠᱤ ᱵᱟᱹᱠᱤᱱ ᱥᱩᱨ ᱟᱠᱟᱱᱟ ᱱᱟᱦᱟᱜ᱾ ᱟᱨ ᱥᱟᱶᱛᱮ ᱤᱱᱟᱹ ᱥᱟᱹᱭ ᱯᱩᱲᱥᱤ ᱨᱤᱱ ᱡᱟᱦᱟᱸ ᱛᱤᱱᱟᱹᱜ ᱜᱮ ᱢᱟᱹᱡᱷᱤ ᱠᱚ ᱢᱮᱱᱟᱜ ᱟᱠᱟᱫ ᱠᱚᱣᱟ, ᱩᱱᱠᱩ ᱠᱚᱦᱚᱸ ᱠᱚ ᱦᱚᱦᱚᱣᱟᱫ ᱠᱚ ᱛᱟᱦᱮᱸᱫ, ᱟᱨ ᱩᱱᱠᱩ ᱠᱚᱦᱚᱸ ᱩᱱᱟᱹᱜ ᱢᱟᱱᱮ ᱡᱳᱜᱽᱫᱟᱱ ᱵᱟᱠᱚ ᱮᱢᱮᱜᱼᱟ ᱱᱚᱣᱟ ᱡᱤᱱᱤᱥ ᱨᱮ᱾ ᱛᱚ ᱱᱚᱣᱟ ᱤᱫᱤ ᱠᱟᱛᱮ ᱱᱩᱠᱩ ᱢᱤᱫᱴᱤᱡ ᱱᱤᱨᱱᱚᱭ ᱠᱚ ᱦᱟᱛᱟᱣ ᱠᱟᱜᱼᱟ, ᱥᱮ ᱢᱤᱫᱴᱤᱡ ᱫᱚᱥᱟᱨ ᱫᱩᱯᱲᱩᱵ ᱠᱚ ᱫᱚᱦᱚ ᱠᱟᱜᱼᱟ ᱡᱮ ᱵᱟᱝᱟ ᱟᱠᱚᱣᱟᱜ ᱩᱭᱦᱟᱹᱨ ᱛᱮ ᱡᱮ ᱵᱟᱝᱟ ᱢᱟᱹᱱᱢᱤ ᱫᱟᱨᱟᱭ ᱛᱮᱜᱮ ᱵᱷᱩᱞ ᱦᱩᱭᱩᱜᱼᱟ, ᱦᱩᱭ ᱫᱟᱲᱮᱭᱟᱜᱼᱟ ᱵᱷᱩᱞ ᱫᱟᱨᱟᱭ ᱛᱮ ᱱᱩᱠᱤᱱ ᱵᱟᱹᱠᱤᱱ ᱥᱩᱨ ᱠᱟᱱᱟ᱾ ᱛᱚ ᱫᱚᱥᱟᱨ ᱪᱟᱱᱥ ᱮᱢ ᱨᱮᱱᱟᱜ ᱠᱚ ᱪᱮᱥᱴᱟ ᱟᱠᱟᱜᱼᱟ, ᱟᱨ ᱫᱚᱥᱟᱨ ᱪᱟᱱᱥ ᱨᱮᱦᱚᱸ ᱡᱩᱫᱤ ᱵᱟᱹᱠᱤᱱ ᱥᱩᱨᱩᱜᱼᱟ, ᱛᱟᱦᱚᱞᱮ ᱠᱷᱟᱱ ᱫᱚ ᱟᱠᱚ ᱡᱮ ᱠᱚ ᱞᱟᱹᱭ ᱦᱚᱪᱚᱭᱮᱜᱼᱟ ᱡᱮ ᱵᱟᱝᱟ ᱱᱚᱣᱟ ᱵᱟᱯᱞᱟ ᱞᱮ ᱵᱚᱱᱫᱚ ᱦᱚᱪᱚᱭᱟ, ᱚᱱᱟ ᱱᱟᱦᱟᱜ ᱠᱚ ᱠᱟᱹᱢᱤ ᱞᱟᱜᱟᱱ᱾ ᱛᱚ ᱱᱤᱛᱚᱜ ᱫᱚᱵᱚᱱ ᱧᱮᱞᱟ ᱡᱮ ᱵᱟᱝᱟ ᱠᱩᱲᱤ ᱟᱡ ᱵᱟᱵᱟᱣᱟᱜ ᱤᱱᱴᱟᱨᱵᱷᱤᱭᱩ ᱨᱮ, ᱡᱟᱦᱟᱸ ᱫᱚ ᱠᱩᱲᱤ ᱟᱡ ᱵᱟᱵᱟ ᱪᱮᱫ ᱮ ᱞᱟᱹᱭ ᱦᱚᱪᱚᱭᱮᱜᱼᱟ, ᱟᱡ ᱪᱮᱫ ᱠᱷᱟᱹᱛᱤᱨ ᱮ ᱦᱚᱦᱚ ᱠᱟᱜᱼᱟ, ᱥᱮ ᱟᱡᱟᱜ ᱪᱮᱫ ᱢᱚᱱᱮ ᱦᱩᱭᱮᱱ ᱛᱟᱭ ᱛᱮ ᱵᱟᱝᱟ ᱫᱤᱠᱩ ᱴᱷᱮᱱ ᱠᱩᱲᱤ ᱜᱤᱫᱽᱨᱟᱹᱭ ᱡᱟᱶᱟᱭᱮ ᱠᱟᱱ ᱛᱟᱭᱟ᱾ ᱧᱩᱛᱩᱢ ᱫᱚ ᱵᱩᱫᱷᱩ ᱠᱤᱥᱠᱩ᱾ ᱤᱧ ᱫᱚ ᱥᱠᱩᱞ ᱨᱮᱱ ᱢᱟᱥᱴᱟᱨ ᱢᱚᱥᱟᱭ ᱠᱟᱹᱱᱟᱹᱧ᱾ ᱛᱚ ᱤᱧ ᱨᱮᱱ ᱢᱤᱫᱴᱮᱡ ᱜᱤᱫᱽᱨᱟᱹ ᱚᱞᱚᱜ ᱯᱟᱲᱦᱟᱣ ᱛᱮ MA ᱯᱟᱥ ᱠᱟᱱᱟᱭ᱾ ᱛᱚ ᱩᱱᱤ ᱟᱹᱰᱤ ᱫᱤᱱ ᱠᱷᱚᱡ ᱢᱤᱫᱴᱮᱡ ᱫᱤᱠᱩ ᱠᱚᱲᱟ ᱥᱚᱸᱜᱮ ᱜᱟᱛᱮ ᱛᱟᱦᱮᱸ ᱠᱟᱱᱟ, ᱢᱮᱱᱟᱭᱟ᱾ ᱤᱧ ᱫᱚ ᱚᱱᱟ ᱫᱚ ᱵᱟᱹᱧ ᱵᱟᱰᱟᱭᱟ᱾ ᱵᱟᱹᱧ ᱵᱟᱰᱟᱭ ᱛᱮ ᱱᱤᱛᱚᱜ ᱯᱮᱲᱟ ᱠᱚᱠᱚ ᱩᱰᱩᱠ ᱟᱠᱟᱱᱟ, ᱯᱮᱲᱟ ᱠᱚᱧ ᱥᱮᱸᱫᱽᱨᱟᱭᱮᱫ ᱠᱚᱣᱟ᱾ ᱯᱮᱲᱟ ᱠᱚ ᱥᱮᱸᱫᱽᱨᱟᱭᱮᱫ ᱠᱚᱣᱟᱹᱧ, ᱛᱚᱠᱷᱚᱱ ᱤᱧᱤᱧ ᱵᱟᱰᱟᱭ ᱴᱷᱤᱠ ᱠᱮᱫᱟ ᱡᱮ ᱤᱧ ᱨᱮᱱ ᱜᱤᱫᱽᱨᱟᱹ ᱫᱤᱠᱩ ᱴᱷᱮᱡ, ᱫᱤᱠᱩ ᱠᱚᱲᱟ ᱥᱚᱸᱜᱮ ᱵᱩᱞᱟᱹᱣ ᱠᱟᱱᱟ᱾ ᱛᱚ ᱤᱧ ᱫᱚ ᱚᱱᱮᱠ ᱪᱮᱥᱴᱟ ᱠᱤᱫᱟᱹᱧ, ᱩᱱᱤ ᱥᱟᱥᱚᱱ ᱠᱮᱫᱮᱭᱟᱹᱧ᱾ ᱤᱧ ᱫᱚᱧ ᱢᱮᱛᱟᱣ ᱫᱮᱭᱟ ᱡᱮ ᱤᱧ ᱫᱚ ᱦᱚᱲ, ᱟᱵᱚ ᱫᱚ ᱦᱚᱲ ᱠᱟᱱᱟ ᱵᱚ, ᱫᱤᱠᱩ ᱴᱷᱮᱡ ᱫᱚ ᱪᱤᱠᱟᱹ ᱛᱮᱵᱚ ᱡᱟᱶᱟᱭᱚᱜᱼᱟ? ᱱᱚᱣᱟ ᱫᱚ ᱠᱳᱱᱳ ᱢᱚᱛᱮ ᱵᱟᱝ ᱦᱩᱭᱩᱜᱼᱟ᱾ ᱠᱟᱡᱮ ᱟᱢ ᱫᱚ ᱩᱱᱤ ᱠᱚᱲᱟ ᱫᱚ ᱵᱟᱫ ᱠᱟᱭ ᱢᱮ, ᱩᱱᱤ ᱴᱷᱮᱡ ᱫᱚ ᱟᱞᱚᱢ ᱛᱟᱦᱮᱱᱟ᱾ ᱤᱧ ᱦᱚᱲ ᱵᱷᱟᱜᱮ ᱦᱚᱲ ᱜᱤᱫᱽᱨᱟᱹ ᱟᱹᱜᱩ ᱠᱟᱛᱮ ᱤᱧ ᱡᱟᱶᱟᱭ ᱢᱮᱭᱟ, ᱵᱟᱠᱷᱟᱡ ᱢᱟᱱᱮ ᱱᱟᱯᱟᱭ ᱧᱚᱜ ᱡᱟᱶᱟᱭᱮᱢ ᱧᱟᱢᱟᱭᱟ᱾ ᱧᱟᱢᱟᱭᱟ᱾ ᱜᱷᱟᱹᱴᱤ ᱡᱟᱶᱟᱭ ᱤᱧ ᱟᱹᱜᱩᱭᱮᱭᱟ, ᱵᱟᱠᱷᱟᱡ ᱵᱟᱯᱞᱟ ᱢᱤᱭᱟᱹᱧ, ᱡᱟᱦᱟᱸᱴᱟᱜ ᱜᱮ᱾ ᱛᱚ ᱤᱧ ᱨᱮᱱ ᱜᱤᱫᱽᱨᱟᱹ ᱠᱤᱪᱷᱩᱛᱮ ᱵᱟᱭ ᱵᱩᱡᱷᱟᱹᱣ ᱫᱟ᱾ ᱠᱤᱪᱷᱩᱛᱮ ᱡᱚᱠᱷᱚᱱ ᱵᱟᱭ ᱵᱩᱡᱷᱟᱹᱣ ᱫᱟ, ᱛᱚᱠᱷᱚᱱ ᱵᱟᱫᱽᱫᱷᱚ ᱠᱟᱛᱮᱫ ᱛᱚᱞ ᱠᱮᱫᱮᱭᱟᱹᱧ, ᱫᱟᱞ ᱠᱮᱫᱮᱭᱟᱹᱧ, ᱛᱚᱞ ᱫᱟᱞ ᱠᱮᱫᱮ ᱜᱤᱫᱽᱨᱟᱹᱭ ᱚᱲᱟᱜ ᱠᱷᱚᱡ ᱩᱰᱩᱠ ᱮᱱᱟ᱾ ᱚᱲᱟᱜ ᱠᱷᱚᱱ ᱚᱱᱮᱠ ᱪᱮᱥᱴᱟ ᱠᱟᱛᱮᱫ, ᱚᱱᱮᱠ ᱤᱭᱟᱹ ᱠᱟᱛᱮᱫ, ᱥᱮᱸᱫᱽᱨᱟ ᱵᱟᱲᱟ ᱠᱟᱛᱮᱫ ᱤᱧ ᱟᱹᱜᱩ ᱠᱮᱫᱮᱭᱟ᱾ ᱚᱲᱟᱜ ᱤᱧ ᱟᱹᱜᱩ ᱠᱮᱫᱮᱭᱟ᱾ ᱟᱹᱜᱩ ᱠᱟᱛᱮᱫ 10-12 ᱫᱤᱱ ᱯᱚᱨ ᱩᱱᱤ ᱜᱤᱫᱽᱨᱟᱹ ᱟᱨᱦᱚᱸ ᱯᱷᱟᱹᱥᱤ ᱴᱟᱸᱜᱟᱣ ᱠᱮᱫᱟᱭ᱾ ᱢᱟᱱᱮ ᱯᱟᱹᱥᱤᱭᱮᱱᱟᱭ? ᱯᱟᱹᱥᱤᱭᱮᱱᱟᱭ᱾ ᱟᱪᱪᱷᱟ᱾ ᱯᱟᱹᱥᱤᱭᱮᱱᱟᱭ᱾ ᱵᱷᱟᱜᱽᱜᱤ ᱤᱧ ᱚᱲᱟᱜ ᱨᱤᱧ ᱛᱟᱦᱮᱸ ᱠᱟᱱᱟ᱾ ᱚᱲᱟᱜ ᱨᱮ ᱛᱟᱦᱮᱸ ᱠᱟᱛᱮ ᱤᱧ ᱠᱳᱱᱳ ᱨᱚᱠᱚᱢ ᱠᱟᱛᱮ ᱩᱱᱤ ᱵᱟᱪᱷᱟᱣ ᱠᱮᱫᱮᱭᱟᱹᱧ᱾ ᱵᱟᱪᱷᱟᱣ ᱠᱮᱫᱮ ᱠᱷᱟᱡ ᱤᱧ, ᱛᱚᱠᱷᱚᱱ ᱟᱨᱦᱚᱸ ᱵᱟᱠᱷᱮᱬᱟᱭ ᱠᱟᱹᱱᱟᱹᱧ, ᱠᱤᱱᱛᱩ ᱠᱤᱪᱷᱩᱛᱮᱭ ᱩᱱᱤ ᱜᱤᱫᱽᱨᱟᱹ ᱵᱟᱭ ᱵᱩᱡᱷᱟᱹᱣ ᱮᱫᱟ᱾ ᱤᱧ ᱱᱤᱛᱚᱜ ᱤᱧ ᱪᱮᱫ ᱤᱧ ᱪᱮᱠᱟᱭᱟ? ᱩᱱᱤ ᱜᱤᱫᱽᱨᱟᱹᱭ ᱢᱮᱱᱫᱟ ᱡᱮ ᱩᱱᱤ ᱫᱤᱠᱩ ᱠᱚᱲᱟ ᱴᱷᱮᱡ ᱡᱩᱫᱤᱢ ᱡᱟᱶᱟᱭᱤᱧ ᱠᱷᱟᱡ, ᱛᱟᱦᱞᱮ ᱡᱤᱵᱚᱱᱤᱧ ᱫᱚᱦᱚᱭᱟ, ᱟᱨ ᱵᱟᱠᱷᱟᱡ ᱫᱚᱧ ᱜᱚᱡᱚᱜ ᱜᱮᱭᱟ᱾ ᱛᱤᱱᱟᱹᱜ ᱫᱤᱱ ᱯᱮ ᱤᱧ ᱯᱮ ᱯᱟᱦᱟᱨᱟᱭᱤᱧᱟ? ᱛᱮᱦᱮᱧ ᱯᱮ ᱯᱟᱦᱟᱨᱟᱭᱤᱧᱟ, ᱜᱟᱯᱟ ᱫᱚ ᱵᱟᱯᱮ ᱛᱟᱦᱮᱱᱟ, ᱢᱮᱭᱟᱝ ᱛᱚ ᱵᱟᱯᱮ ᱛᱟᱦᱮᱱᱟ᱾ ᱤᱧ ᱩᱱᱤ ᱴᱷᱮᱡ ᱵᱟᱯᱮ ᱡᱟᱶᱟᱭ ᱠᱷᱟᱡ ᱜᱚᱡᱚᱜ ᱜᱤᱭᱟᱹᱧ᱾ ᱠᱟᱡᱮ ᱤᱧ ᱟᱱᱩᱥᱴᱷᱟᱱᱤᱠ ᱵᱷᱟᱵᱮ ᱵᱟᱯᱞᱟ ᱠᱟᱹᱧ ᱢᱮ᱾ ᱛᱟᱦᱞᱮ ᱯᱮ ᱧᱮᱞ ᱠᱮᱫ ᱜᱮᱭᱟ ᱡᱮ ᱵᱟᱝᱟ ᱠᱩᱲᱤ ᱱᱚᱣᱟ ᱨᱮᱫᱚ ᱢᱟᱱᱮ ᱚᱲᱟᱜ ᱦᱚᱲ ᱢᱤᱫᱴᱤᱡ ᱫᱷᱟᱢᱠᱤ ᱮᱢᱟ ᱠᱚ ᱠᱟᱱᱟᱭ ᱡᱮ ᱵᱟᱝᱟ ᱡᱩᱫᱤ ᱤᱧ ᱵᱟᱯᱮ ᱡᱟᱶᱟᱭᱤᱧᱟ ᱩᱱᱤ ᱴᱷᱮᱱ, ᱯᱟᱹᱥᱤ ᱜᱩᱡᱩᱜ ᱟᱹᱧ ᱥᱮ ᱯᱟᱹᱥᱤ ᱨᱮᱱᱟᱜ ᱮ ᱪᱮᱥᱴᱟ ᱟᱠᱟᱫᱼᱟ᱾ ᱛᱚ ᱢᱟᱱᱮ ᱱᱚᱣᱟ ᱛᱷᱚᱴ ᱫᱚ ᱜᱤᱫᱽᱨᱟᱹ ᱦᱮᱡ ᱟᱠᱚᱣᱟ ᱚᱠᱟ ᱠᱷᱚᱱᱟᱜ? ᱱᱚᱣᱟ ᱫᱚ ᱢᱟᱱᱮ ᱜᱤᱫᱽᱨᱟᱹ ᱠᱷᱚᱱ ᱦᱤᱥᱟᱹᱵ ᱠᱷᱚᱱ ᱡᱩᱫᱤ ᱡᱟᱹᱥᱛᱤ ᱪᱷᱩᱴ ᱮᱢ ᱮᱢ ᱤᱫᱤᱭᱟᱭᱟ ᱢᱤᱫᱴᱤᱡ ᱜᱤᱫᱽᱨᱟᱹ, ᱮᱱᱠᱷᱟᱱ ᱫᱚ ᱩᱱᱤ ᱫᱚ ᱟᱡ ᱠᱩᱥᱤ ᱠᱟᱹᱢᱤ ᱤᱫᱤᱭᱟᱭ᱾ ᱟᱨ ᱡᱩᱫᱤ ᱟᱡᱟᱜ ᱡᱤᱱᱤᱥ ᱨᱮ ᱵᱟᱫᱷᱟᱢ ᱮᱢᱟ, ᱮᱱᱠᱷᱟᱱ ᱩᱱᱤ ᱢᱟᱭ ᱵᱟᱰᱟᱭ ᱜᱮᱭᱟ ᱡᱮ ᱵᱟᱝᱟ ᱤᱧ ᱫᱚ ᱡᱮ ᱵᱟᱝᱟ ᱢᱤᱫᱴᱤᱡ ᱦᱚᱲ ᱥᱟᱞᱟᱜ ᱡᱩᱫᱤ ᱟᱹᱰᱤ ᱫᱤᱱᱮᱢ ᱛᱟᱦᱮᱸ ᱤᱫᱤᱭᱟ, ᱩᱱᱤ ᱦᱚᱸ ᱟᱢᱟᱜ ᱠᱚᱢᱡᱩᱨᱤ ᱴᱷᱤᱠᱟᱹ ᱤᱫᱤᱭᱟᱭ ᱥᱮ ᱟᱡ ᱦᱚᱸ ᱟᱡᱟᱜ ᱠᱚᱢᱡᱩᱨᱤᱢ ᱴᱷᱤᱠᱟᱹ ᱤᱫᱤ ᱜᱮᱭᱟ᱾ ᱮᱱᱠᱷᱟᱱ ᱫᱚ ᱩᱱᱤ ᱜᱤᱫᱽᱨᱟᱹ ᱫᱚ ᱱᱚᱣᱟᱭ ᱵᱟᱰᱟᱭ ᱜᱮᱭᱟ ᱡᱮ ᱵᱟᱝᱟ, ᱥᱮ ᱩᱱᱤ ᱠᱩᱲᱤ ᱫᱚ ᱱᱚᱣᱟᱭ ᱵᱟᱰᱟᱭ ᱜᱮᱭᱟ ᱡᱮ ᱵᱟᱝᱟ ᱤᱧ ᱪᱮᱛᱟᱱ ᱨᱮᱫᱚ ᱤᱧ ᱵᱟᱵᱟ ᱤᱧ ᱟᱭᱳ ᱡᱟᱹᱥᱛᱤ ᱵᱟᱹᱠᱤᱱ ᱢᱮᱱ ᱫᱟᱲᱮᱭᱟᱜᱼᱟ, ᱤᱧ ᱡᱟᱦᱟᱸᱧ ᱪᱟᱦᱟᱣᱟ ᱚᱱᱟ ᱦᱩᱭᱩᱜᱼᱟ᱾ ᱛᱚ ᱱᱚᱜᱼᱚ ᱱᱟ ᱫᱟᱨᱟᱭ ᱛᱮᱜᱮ ᱩᱱᱤ ᱠᱩᱲᱤ ᱫᱚ ᱱᱚᱝᱠᱟᱭ ᱢᱮᱱᱮᱫᱼᱟ ᱡᱮ ᱵᱟᱝᱟ ᱢᱤᱫᱴᱤᱡ ᱤᱧᱤᱧ ᱯᱟᱹᱥᱤ ᱜᱩᱡᱩᱜᱼᱟ ᱥᱮ ᱛᱤᱱᱟᱹᱜ ᱫᱤᱱ ᱯᱮ ᱛᱟᱺᱜᱤᱧᱟ, ᱛᱤᱱᱟᱹᱜ ᱫᱤᱱ ᱯᱮ ᱯᱟᱦᱨᱟᱧᱟ ᱢᱮᱱᱛᱮ᱾ ᱛᱚ ᱱᱚᱝᱠᱟᱱ ᱥᱴᱮᱯ ᱦᱟᱛᱟᱣ ᱨᱮᱱᱟᱜ ᱢᱤᱫᱴᱤᱡ ᱚᱲᱟᱜ ᱨᱮ ᱫᱷᱟᱢᱠᱤ ᱮᱢ ᱟᱠᱟᱫ ᱠᱚᱣᱟᱭ᱾ ᱟᱨ ᱱᱚᱣᱟ ᱤᱫᱤ ᱠᱟᱛᱮ ᱟᱭᱳᱼᱵᱟᱵᱟ ᱠᱤᱱ ᱵᱟᱫᱽᱫᱷᱚ ᱟᱠᱟᱱᱟ ᱡᱮ ᱵᱟᱝᱟ ᱜᱤᱫᱽᱨᱟᱹ ᱪᱮᱫᱟᱜ ᱮ ᱜᱚᱡ ᱜᱤᱰᱤᱜᱼᱟ, ᱡᱮ ᱵᱟᱝᱟ ᱡᱟᱶᱟᱭ ᱪᱷᱤᱸᱰᱟᱹᱣ ᱠᱟᱭ ᱠᱷᱟᱱ ᱜᱮ ᱡᱷᱟᱢᱮᱞᱟ ᱪᱟᱵᱟᱭᱮᱱᱟ᱾ ᱜᱤᱫᱽᱨᱟᱹᱧ ᱧᱮᱞᱮᱭᱟ ᱥᱮ ᱥᱚᱢᱟᱡᱽ ᱤᱧ ᱧᱮᱞᱟ, ᱚᱠᱟᱴᱟᱜ ᱤᱧ ᱧᱮᱞᱟ? ᱛᱚᱠᱷᱚᱱ ᱵᱟᱫᱽᱫᱷᱚ ᱠᱟᱛᱮᱫ ᱟᱭᱢᱟ ᱜᱩᱱᱟᱹᱱ ᱵᱟᱲᱟ ᱠᱟᱛᱮᱫ ᱛᱚᱠᱷᱚᱱ ᱨᱟᱹᱡᱤᱭᱮᱱᱟᱹᱧ᱾ ᱟᱪᱪᱷᱟ, ᱟᱢᱮᱢ ᱞᱟᱹᱭᱮᱫ ᱛᱟᱦᱮᱸᱫ ᱵᱟᱝᱢᱟ ᱫᱟᱞ ᱛᱚᱞ ᱞᱮᱫᱮ ᱠᱷᱟᱱᱮᱢ ᱚᱲᱟᱜ ᱠᱷᱚᱱᱮ ᱫᱟᱹᱲ ᱞᱟᱜ, ᱫᱟᱞ ᱛᱚᱞ ᱦᱚᱸᱢ ᱫᱟᱞ ᱛᱚᱞ ᱞᱮᱫᱮᱭᱟ? ᱦᱮᱸ, ᱫᱟᱞ ᱛᱚᱞ ᱞᱮᱫᱮᱭᱟᱹᱧ᱾ ᱟᱪᱪᱷᱟ᱾ ᱫᱟᱞ ᱛᱚᱞ ᱞᱮᱫᱮᱭᱟᱹᱧ, ᱫᱟᱞ ᱛᱚᱞ ᱠᱟᱛᱮ ᱩᱱᱤ ᱛᱚᱠᱷᱚᱱ ᱯᱷᱟᱹᱥᱤᱭᱮᱱᱟᱭ᱾ ᱠᱚᱭᱮᱠ ᱫᱤᱱ ᱯᱚᱨ ᱯᱷᱟᱹᱥᱤ᱾ ᱢᱟᱱᱮ ᱮᱠᱫᱚᱢ ᱡᱟᱦᱟᱸ ᱠᱚ ᱪᱚᱨᱚᱢ ᱥᱤᱢᱟ ᱠᱚ ᱢᱮᱛᱟᱜᱼᱟ᱾ ᱪᱚᱨᱚᱢ ᱥᱤᱢᱟ, ᱦᱮᱸ᱾ ᱡᱟᱦᱟᱸ ᱫᱚ ᱦᱟᱸᱜ ᱢᱟᱱᱮ ᱜᱤᱫᱽᱨᱟᱹ ᱜᱮ ᱵᱟᱭ ᱛᱟᱦᱮᱱ ᱛᱟᱢᱟ, ᱚᱱᱠᱟᱱ ᱡᱟᱭᱜᱟ ᱨᱮ ᱤᱫᱤ ᱠᱮᱫ ᱢᱮᱭᱟᱭ᱾ ᱤᱫᱤ ᱠᱮᱫᱤᱧᱟ᱾ ᱦᱮᱸ᱾ ᱟᱫᱚ ᱱᱚᱜᱼᱚᱭ ᱡᱮ ᱱᱚᱣᱟ ᱜᱷᱚᱴᱚᱱᱟ ᱜᱷᱚᱴᱟᱣ ᱟᱠᱟᱱ ᱛᱟᱢᱟ, ᱱᱤᱛᱚᱜ ᱢᱟ ᱫᱤᱥᱚᱢ ᱦᱚᱲ ᱠᱚ ᱞᱟᱹᱭᱫᱟ, ᱟᱢ ᱦᱚᱸ ᱱᱚᱣᱟ ᱨᱮᱢ ᱨᱮᱵᱮᱱ ᱜᱮᱭᱟ᱾ ᱟᱢ ᱠᱤ ᱥᱟᱹᱨᱤ ᱥᱟᱹᱨᱤ ᱵᱷᱤᱛᱨᱤ ᱠᱷᱚᱱᱮᱢ ᱨᱮᱵᱮᱱ ᱜᱮᱭᱟ? ᱵᱟᱝ, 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 ᱵᱟᱹᱧ ᱨᱮᱵᱮᱱᱟ᱾ ᱯᱚᱨᱮᱧ ᱨᱮᱵᱮᱱ ᱱᱟ᱾ ᱯᱚᱨᱮᱛᱮᱢ ᱨᱮᱵᱮᱱ ᱮᱱᱟ᱾ ᱟᱨ ᱠᱚ ᱞᱟᱹᱭᱫᱟ ᱡᱮ ᱵᱟᱝᱢᱟ ᱵᱚᱨᱯᱚᱱ ᱦᱚᱸᱢ ᱮᱢᱚᱜ ᱠᱟᱱᱟ, ᱵᱚᱨᱯᱚᱱ ᱦᱚᱸᱢ ᱮᱢᱚᱜ ᱠᱟᱱᱟ? ᱵᱟᱝ, ᱵᱟᱝ, ᱵᱚᱨᱯᱚᱱ ᱵᱟᱹᱧ ᱮᱢᱚᱜᱼᱟ᱾ ᱵᱚᱨᱯᱚᱱ ᱫᱚ ᱵᱟᱢ ᱮᱢᱚᱜᱼᱟ? ᱦᱮᱸ᱾ ᱟᱨ ᱢᱤᱫᱴᱟᱝ ᱠᱟᱛᱷᱟ ᱫᱤᱥᱚᱢ ᱦᱚᱲ ᱵᱟᱰᱟᱭ ᱥᱟᱱᱟ ᱠᱚᱣᱟ ᱴᱤᱵᱷᱤ ᱫᱤᱥᱚᱢ ᱛᱟᱞᱟᱛᱮ, ᱡᱮ ᱤᱱᱟᱹ ᱦᱤᱞᱳᱜ ᱡᱚᱠᱷᱚᱱ ᱢᱤᱫᱴᱟᱝ ᱵᱤᱪᱟᱹᱨ ᱞᱮᱠᱟ ᱠᱚ ᱫᱩᱲᱩᱵ ᱟᱫ ᱢᱮᱭᱟ, ᱦᱮᱸ, ᱦᱮᱸ, ᱦᱮᱸ᱾ ᱤᱱᱟᱹ ᱦᱤᱞᱳᱜ ᱟᱢᱤᱡ ᱢᱟᱹᱭ ᱟᱹᱰᱤ ᱵᱟᱹᱲᱛᱤ ᱠᱟᱛᱷᱟᱭ ᱞᱟᱹᱭ ᱠᱮᱫᱟ᱾ ᱚᱸᱰᱮ ᱫᱚ ᱟᱢ ᱫᱚ ᱛᱷᱤᱨ ᱨᱮᱜᱮᱢ ᱛᱟᱦᱮᱸ ᱠᱟᱱᱟ, ᱪᱮᱫ ᱦᱚᱸ ᱵᱟᱢ ᱞᱟᱹᱭ ᱞᱮᱫᱟ᱾ ᱪᱮᱫ ᱠᱷᱟᱹᱛᱤᱨ ᱛᱷᱤᱨᱮᱢ ᱛᱟᱦᱮᱸ ᱞᱮᱱᱟ ᱟᱢ? ᱛᱷᱤᱨ ᱵᱚᱞᱛᱮ ᱪᱮᱫ? ᱛᱚ ᱤᱧ ᱫᱚ ᱚᱠᱟᱴᱟᱜ ᱦᱚᱸ ᱵᱟᱹᱧ ᱪᱤᱱᱛᱟᱹ ᱫᱟᱲᱮᱭᱟᱜ ᱠᱟᱱᱟ ᱡᱮ ᱪᱮᱫ ᱤᱧ ᱠᱚᱨᱟᱣᱟ, ᱪᱮᱫ ᱵᱟᱹᱧ ᱠᱚᱨᱟᱣᱟ᱾ ᱚᱠᱟᱴᱟᱜ ᱜᱮ ᱵᱟᱹᱧ ᱜᱩᱱᱟᱹᱱ ᱫᱟᱲᱮᱭᱟᱜ ᱠᱟᱱ ᱛᱟᱦᱮᱱᱟ ᱡᱮ ᱪᱮᱫ ᱦᱩᱭᱮᱱ ᱛᱤᱧᱟᱹ, ᱤᱧᱟᱹᱜ ᱡᱤᱵᱚᱱ ᱨᱮ ᱪᱮᱫ ᱦᱩᱭᱮᱱ ᱛᱤᱧᱟᱹ᱾ ᱱᱩᱱᱟᱹᱜ ᱦᱚᱲ ᱛᱮᱦᱮᱧ ᱤᱧᱟᱹᱜ ᱚᱲᱟᱜ ᱨᱮᱠᱚ ᱦᱟᱹᱡᱤᱨ ᱮᱱᱟ, ᱦᱮᱸ, ᱱᱩᱭ ᱜᱤᱫᱽᱨᱟᱹ ᱠᱟᱨᱚᱱ ᱛᱮ᱾ ᱪᱮᱫ ᱤᱧ ᱠᱟᱨᱚᱱ? ᱱᱚᱛᱮ ᱜᱤᱫᱽᱨᱟᱹ ᱥᱮᱫ ᱦᱚᱸ ᱵᱟᱹᱧ ᱨᱚᱲ ᱫᱟᱲᱮᱭᱟᱜ ᱠᱟᱱᱟ, ᱩᱱᱠᱩ ᱥᱚᱸᱜᱮ ᱵᱟᱹᱧ ᱨᱚᱲ ᱫᱟᱲᱮᱭᱟᱜ ᱠᱟᱱᱟ᱾ ᱚᱱᱟᱛᱮ ᱤᱧ ᱫᱚ ᱪᱩᱯᱪᱟᱯ ᱛᱷᱤᱨ ᱤᱧ ᱛᱟᱦᱮᱸ ᱠᱟᱱᱟ᱾ ᱢᱟᱱᱮ ᱡᱟᱦᱟᱸ ᱠᱚ ᱞᱟᱹᱭᱟ, ᱢᱟᱱᱮ ᱫᱷᱤᱨᱤᱭᱮᱱᱟᱢ ᱮᱠᱫᱚᱢ᱾ ᱦᱮᱸ, ᱫᱷᱤᱨᱤᱭᱮᱱᱟᱹᱧ᱾ ᱢᱤᱫᱴᱟᱝ ᱵᱟᱵᱟ ᱟᱹᱰᱤ ᱢᱟᱨᱟᱝ ᱠᱚᱨᱛᱚᱵᱵᱚ ᱠᱟᱱᱟ, ᱦᱩᱰᱤᱧ ᱠᱷᱚᱱ ᱜᱤᱫᱽᱨᱟᱹ ᱠᱚ ᱵᱩᱡᱷᱟᱹᱣ ᱥᱩᱡᱷᱟᱹᱣ ᱫᱚᱨᱠᱟᱨ᱾ ᱪᱮᱫ ᱠᱷᱟᱹᱛᱤᱨ ᱛᱮ, ᱚᱠᱟ ᱴᱷᱮᱱ ᱟᱢ ᱠᱟᱨᱚᱱᱮᱢ ᱵᱩᱡᱷᱟᱹᱣᱟ ᱡᱮ ᱪᱮᱫ ᱠᱷᱟᱹᱛᱤᱨ ᱛᱮ ᱟᱢᱤᱡ ᱢᱟᱹᱭᱮᱢ ᱞᱟᱹᱭᱫᱟ ᱮᱢ ᱮ ᱦᱚᱸᱭ ᱯᱟᱥ ᱟᱠᱟᱫᱟ? ᱮᱢ ᱮ ᱯᱟᱥ ᱟᱠᱟᱫᱟᱭ, ᱪᱮᱫ ᱛᱮ ᱮᱢ ᱮ ᱯᱟᱥ ᱟᱠᱟᱫᱟᱭ? ᱤᱝᱞᱤᱥ ᱮᱢ ᱮ ᱯᱟᱥ ᱟᱠᱟᱱᱟ᱾ ᱤᱝᱞᱤᱥ ᱛᱮ ᱮᱢ ᱮ ᱯᱟᱥ ᱟᱠᱟᱫᱟᱭ᱾ ᱪᱟᱹᱠᱨᱤ ᱵᱟᱹᱠᱨᱤ ᱫᱚ ᱟᱹᱣᱨᱤ ᱧᱟᱢᱟᱭ? ᱪᱟᱹᱠᱨᱤ ᱵᱟᱹᱠᱨᱤ ᱵᱟᱭ ᱧᱟᱢ ᱟᱠᱟᱫᱟ᱾ ᱟᱫᱚ ᱱᱚᱜᱼᱚᱭ ᱡᱮ ᱩᱱᱟᱹᱜ ᱞᱟᱯᱷᱟᱝ ᱥᱮᱪᱮᱫ ᱛᱟᱭᱚᱢ, ᱟᱨ ᱟᱢ ᱢᱤᱫᱴᱟᱝ, ᱟᱢ ᱦᱚᱸ ᱢᱟᱪᱮᱫ ᱠᱟᱱᱟᱢ, ᱦᱟᱭ ᱥᱠᱩᱞ ᱨᱮᱱ ᱢᱟᱪᱮᱫ ᱠᱟᱱᱟᱢ᱾ ᱦᱮᱸ᱾ ᱟᱫᱚ ᱚᱠᱟ ᱴᱷᱮᱱ ᱱᱚᱝᱠᱟᱢ ᱠᱟᱹᱭ ᱠᱟᱫᱟ ᱥᱮ ᱚᱠᱟ ᱴᱷᱮᱱ ᱮᱢ ᱦᱤᱲᱤᱡ ᱠᱮᱫᱟ, ᱢᱮᱱᱫᱚ কোথায় এমন ভুল হলো যে জায়গাটায় মেয়েটাকে আর সঠিক জায়গায় রাখা গেল না? সঠিক জায়গায় বলতে কি, আমি তো এইগুলো ব্যাপারে কিছু জানিই না। ᱡᱟᱦᱟᱸ ᱞᱮᱠᱟᱭ ᱞᱟᱹᱭ ᱦᱚᱪᱚᱭᱮᱫᱼᱟ ᱱᱩᱭ ᱢᱟᱥᱴᱟᱨ ᱴᱟᱜ, ᱡᱮ ᱵᱟᱝᱟ, ᱤᱧ ᱫᱚ ᱢᱟᱱᱮ ᱱᱚᱣᱟ ᱨᱮᱱᱟᱜ ᱵᱮᱯᱟᱨ ᱫᱚ ᱵᱟᱹᱧ ᱵᱟᱲᱟᱭᱟ, ᱛᱚ ᱱᱚᱣᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ ᱡᱮ ᱢᱤᱫᱴᱤᱡ ᱟᱭᱳᱼᱵᱟᱵᱟ ᱦᱩᱭ ᱠᱟᱛᱮ ᱢᱤᱫᱴᱤᱡ ᱜᱤᱫᱽᱨᱟᱹ ᱚᱠᱟ ᱴᱟᱭᱤᱢ ᱨᱮ ᱟᱡᱟᱜ ᱢᱤᱫᱴᱤᱡ ᱦᱟᱣ ᱵᱷᱟᱣ ᱪᱮᱧᱡᱚᱜ ᱠᱟᱱᱟ, ᱥᱮ ᱟᱡᱟᱜ ᱢᱤᱫᱴᱤᱡ ᱨᱚᱲ ᱨᱮᱱᱟᱜ ᱛᱟᱹᱨᱤᱠᱟ ᱪᱮᱧᱡᱚᱜ ᱠᱟᱱ ᱛᱟᱭᱟ, ᱥᱮ ᱢᱤᱫᱴᱤᱡ ᱚᱠᱟ ᱞᱮᱠᱟᱱ ᱜᱤᱫᱽᱨᱟᱹᱭ ᱵᱮᱱᱟᱜ ᱠᱟᱱᱟ, ᱥᱮ ᱚᱠᱟ ᱞᱮᱠᱟ, ᱢᱟᱱᱮ ᱚᱠᱟ ᱞᱮᱠᱟᱱ ᱴᱟᱭᱤᱯ ᱢᱮᱱᱛᱮ ᱫᱚ, ᱢᱟᱱᱮ ᱠᱟᱛᱷᱟ ᱨᱮᱜᱮ ᱢᱤᱫᱴᱤᱡ ᱦᱚᱲ ᱫᱚᱢ ᱴᱷᱤᱠᱟᱹᱭᱮᱭᱟ ᱡᱮ ᱵᱟᱝᱟ, ᱜᱤᱫᱽᱨᱟᱹ ᱛᱤᱧ ᱚᱠᱟ ᱞᱮᱠᱟᱭ ᱵᱮᱱᱟᱣ ᱮᱱᱟ ᱢᱮᱱᱛᱮ, ᱥᱮ ᱵᱮᱱᱟᱜ ᱠᱟᱱᱟᱭ, ᱥᱮ ᱢᱟᱲᱟᱝ ᱠᱷᱚᱱ ᱛᱤᱱ ᱟᱸᱴᱮ ᱵᱚᱫᱚᱞ ᱟᱠᱟᱱᱟ᱾ ᱛᱚ ᱱᱚᱣᱟ ᱠᱚᱨᱮ ᱫᱚᱢ ᱴᱷᱤᱠᱟᱹᱭ ᱜᱮᱭᱟ, ᱡᱟᱦᱟᱸ ᱞᱮᱠᱟᱭ ᱞᱟᱹᱭᱮᱜᱼᱟ ᱡᱮ ᱵᱟᱝᱟ ᱤᱧ ᱫᱚ ᱱᱚᱣᱟ ᱠᱚᱫᱚ ᱵᱟᱰᱟᱭ ᱜᱮ ᱵᱟᱹᱧ ᱵᱟᱰᱟᱭᱟ᱾ ᱟᱢᱤᱡ ᱜᱤᱫᱽᱨᱟᱹ ᱦᱟᱜ ᱢᱤᱫᱴᱤᱡ ᱦᱟᱣ ᱵᱷᱟᱣ ᱧᱮᱞ ᱠᱟᱛᱮ ᱵᱟᱢ ᱴᱷᱤᱠᱟᱹ ᱫᱟᱲᱮᱭᱟᱜᱼᱟ, ᱥᱮ ᱱᱚᱣᱟ ᱵᱟᱢ ᱴᱷᱤᱠᱟᱹ ᱫᱟᱲᱮᱭᱟᱜᱼᱟ ᱡᱮ ᱵᱟᱝᱟ ᱜᱤᱫᱽᱨᱟᱹ ᱛᱤᱧ ᱞᱟᱭᱤᱱᱮ ᱪᱮᱧᱡᱽ ᱟᱠᱟᱫᱼᱟ ᱥᱮ ᱢᱟᱲᱟᱝ ᱞᱟᱭᱤᱱ ᱠᱷᱚᱱ ᱫᱚ ᱵᱷᱮᱜᱟᱨ ᱟᱠᱟᱱᱟᱭ ᱢᱤᱫᱴᱮᱱ, ᱡᱚᱵᱠᱤ ᱱᱚᱣᱟ ᱫᱚ ᱡᱚᱛᱚ ᱟᱭᱳᱼᱵᱟᱵᱟ ᱜᱮᱠᱚ ᱴᱷᱤᱠᱟᱹ ᱫᱟᱲᱮᱭᱟᱜᱼᱟ᱾ ᱟᱨ ᱱᱚᱣᱟ ᱫᱚ ᱱᱩᱭ ᱢᱟᱥᱴᱟᱨ ᱮᱲᱮ ᱠᱟᱛᱷᱟᱭ ᱞᱟᱹᱭᱮᱜᱼᱟ ᱡᱮ ᱵᱟᱝᱟ ᱤᱧ ᱫᱚ ᱵᱟᱰᱟᱭ ᱜᱮ ᱵᱟᱹᱧ ᱵᱟᱰᱟᱭᱟ, 6 ᱪᱟᱸᱫᱚ ᱢᱟᱲᱟᱝ ᱤᱧ ᱵᱟᱰᱟᱭᱟ᱾ ᱱᱚᱣᱟ ᱫᱚ ᱚᱥᱚᱢᱵᱷᱚᱵ ᱜᱮᱭᱟ᱾ ᱟᱢᱤᱡ ᱜᱤᱫᱽᱨᱟᱹ ᱢᱤᱫᱴᱤᱡ ᱚᱠᱟ ᱞᱟᱭᱤᱱ ᱨᱤᱱᱤᱡ ᱜᱤᱫᱽᱨᱟᱹ ᱠᱟᱱᱟᱭ ᱟᱨ ᱚᱠᱟ ᱞᱟᱭᱤᱱᱮ ᱪᱟᱞᱟᱜ ᱠᱟᱱᱟ, ᱥᱮ ᱠᱤᱢᱵᱟ ᱚᱠᱟ ᱞᱮᱠᱟᱱ ᱫᱷᱟᱨᱟ ᱟᱡᱟᱜ ᱵᱮᱵᱷᱟᱨ ᱛᱟᱭ ᱛᱟᱦᱮᱸ ᱠᱟᱱᱟ ᱢᱟᱲᱟᱝ ᱟᱨ ᱚᱠᱟ ᱞᱮᱠᱟ ᱫᱷᱟᱨᱟᱛᱮ ᱟᱡᱟᱜ ᱵᱮᱵᱷᱟᱨ ᱪᱮᱧᱡᱽ ᱮᱱᱟ, ᱱᱚᱣᱟ ᱫᱚ ᱚᱴᱳᱢᱮᱴᱤᱠ ᱡᱟᱦᱟᱸᱭ ᱟᱭᱳᱼᱵᱟᱵᱟ ᱜᱮᱢ ᱴᱷᱤᱠᱟᱹᱭ ᱜᱮᱭᱟ᱾ ᱟᱢ ᱢᱤᱫᱴᱮᱱ ᱫᱚ ᱵᱟᱝᱟ, ᱟᱭᱳᱼᱵᱟᱵᱟ ᱫᱚ ᱡᱟᱦᱟᱸᱭ ᱜᱮᱠᱚ ᱴᱷᱤᱠᱟᱹ ᱧᱟᱢ ᱜᱮᱭᱟ ᱱᱚᱣᱟ ᱫᱚ, ᱪᱮᱫᱟᱜ ᱥᱮ ᱩᱱᱤ ᱫᱚ ᱜᱤᱫᱽᱨᱟᱹ ᱠᱷᱚᱱᱮᱢ ᱧᱮᱞ ᱦᱟᱨᱟ ᱟᱠᱟᱫᱮᱭᱟ᱾ মাস ছয়েক আগে যখন জানতে পারলাম যে এরকম ঘটনা, তখন আমি তো মেয়েকে অনেক শাসন করলাম, অনেক মারধর করলাম। শাসন করার পর মেয়ে আমার সুসাইড করতে গেল, সুসাইড করলো। হ্যাঁ, মেয়ে ঘর থেকে পালিয়ে গেল, ওখান থেকে বুঝায় সুঝায় নিয়ে আসলাম। তারপর যখন সুসাইড করলো, তখন আমি চিন্তা করলাম যে আমি কি করব, আমি সমাজ দেখব না আমি মেয়েকে দেখব। ᱮᱨᱯᱚᱨᱮ ᱱᱚᱝᱠᱟ ᱦᱚᱸᱢ ᱞᱟᱹᱭᱮᱫ ᱛᱟᱦᱮᱸᱫ ᱵᱟᱝᱢᱟ ᱛᱷᱟᱱᱟ ᱦᱟᱹᱵᱤᱡ ᱮ ᱪᱟᱞᱟᱣ ᱠᱟᱱᱟ ᱟᱢ ᱧᱩᱛᱩᱢ ᱨᱮ? ᱤᱧ ᱧᱩᱛᱩᱢ ᱨᱮᱫᱚ ᱵᱟᱝ, ᱡᱮ ᱩᱱᱤ ᱜᱤᱫᱽᱨᱟᱹ ᱜᱮ ᱱᱤᱡᱮ ᱛᱮᱜᱮ ᱪᱟᱞᱟᱣ ᱞᱮᱱᱟ᱾ ᱛᱷᱟᱱᱟ? ᱛᱷᱟᱱᱟ ᱛᱮ ᱪᱟᱞᱟᱣ ᱞᱮᱱᱟ᱾ ᱦᱮᱸ᱾ ᱡᱮ ᱤᱧ ᱥᱚᱢᱟᱡᱽ ᱱᱚᱝᱠᱟ ᱠᱚ ᱱᱚᱝᱠᱟᱭᱫᱤᱧᱟ, ᱦᱮᱸ᱾ ᱪᱮᱫ ᱤᱧ ᱪᱤᱠᱟᱹᱭᱟ? ᱛᱚᱠᱷᱚᱱ ᱛᱷᱟᱱᱟ ᱠᱚ ᱢᱮᱱ ᱠᱮᱫᱟ ᱡᱮ 18 ᱵᱚᱪᱷᱚᱨ ᱵᱚᱭᱚᱥ ᱡᱚᱠᱷᱚᱱ ᱦᱩᱭᱮᱱ ᱛᱟᱢᱟ, ᱟᱢ ᱫᱚ ᱚᱠᱟ ᱡᱟᱹᱛᱮᱢ ᱵᱟᱯᱞᱟᱜᱼᱟ, ᱚᱱᱟ ᱡᱟᱹᱛ ᱨᱮᱢ ᱵᱟᱯᱞᱟ ᱫᱟᱲᱮᱭᱟᱜᱼᱟ, ᱥᱚᱢᱟᱡᱽ ᱵᱟᱠᱚ ᱠᱚᱨᱟᱣ ᱫᱟᱲᱮᱭᱟᱢᱟ ᱪᱮᱫ ᱦᱚᱸ᱾ ᱧᱮᱞ ᱠᱮᱫ ᱜᱮᱭᱟ, ᱡᱟᱦᱟᱸ ᱞᱮᱠᱟ ᱱᱩᱭ ᱠᱩᱲᱤ ᱟᱡ ᱵᱟᱵᱟᱭ ᱞᱟᱹᱭ ᱠᱮᱜᱼᱟ ᱡᱮ ᱵᱟᱝᱟ ᱱᱚᱣᱟ ᱮᱨᱤᱭᱟ ᱨᱮᱫᱚ ᱢᱟᱲᱟᱝ ᱦᱚᱸ ᱱᱚᱝᱠᱟᱱ ᱵᱟᱯᱞᱟ ᱦᱩᱭ ᱵᱟᱲᱟ ᱟᱠᱟᱱ ᱜᱮᱭᱟ᱾ ᱛᱚ ᱢᱟᱱᱮ ᱴᱷᱤᱠᱟᱹᱜ ᱠᱟᱱᱟ ᱡᱟᱦᱟᱸ ᱴᱩᱠᱩ ᱱᱚᱣᱟ ᱮᱨᱤᱭᱟ ᱨᱮᱫᱚ ᱱᱚᱣᱟ ᱵᱟᱯᱞᱟ ᱦᱩᱭ ᱠᱟᱱ ᱠᱷᱟᱹᱛᱤᱨ ᱛᱮ ᱩᱱᱤ ᱠᱩᱲᱤ ᱫᱚ ᱚᱱᱟ ᱨᱮᱱᱟᱜ ᱩᱫᱟᱦᱚᱨᱚᱱ ᱮ ᱮᱢᱟᱜ ᱠᱟᱱᱟ᱾ ᱟᱨ ᱡᱟᱠᱤ ᱱᱚᱝᱠᱟᱱ ᱢᱮᱴᱟᱨ ᱠᱚᱨᱮ ᱫᱚ ᱟᱹᱛᱩ ᱦᱚᱲ ᱜᱮ ᱵᱤᱨᱳᱫᱷ ᱫᱚᱨᱠᱟᱨ ᱠᱟᱱ ᱛᱟᱦᱮᱱ ᱦᱩᱱᱟᱹᱝ, ᱟᱨ ᱟᱹᱛᱩ ᱨᱤᱱ ᱢᱟᱠᱚ ᱥᱚᱢᱚᱨᱛᱷᱚᱱ ᱪᱟᱵᱟ ᱟᱠᱟᱱᱟ ᱡᱮ ᱵᱟᱝᱟ ᱦᱚᱸ ᱜᱟᱱᱚᱜ ᱜᱮᱭᱟ᱾ ᱛᱟᱦᱚᱞᱮ ᱟᱹᱛᱩ ᱨᱤᱱ ᱢᱟᱹᱡᱷᱤ ᱠᱚᱣᱟᱜ ᱫᱚ ᱪᱮᱫ ᱠᱟᱹᱢᱤ ᱢᱟᱹᱡᱷᱤ ᱫᱚᱦᱚ ᱠᱟᱛᱮ, ᱡᱚᱵᱠᱤ ᱡᱚᱛᱚ ᱦᱚᱲ ᱡᱩᱫᱤ ᱱᱤᱡᱮᱨ ᱤᱪᱪᱷᱟᱹ ᱛᱮᱠᱚ ᱠᱟᱹᱢᱤᱭᱟ? ᱟᱨ ᱡᱟᱦᱟᱸ ᱞᱮᱠᱟᱭ ᱞᱟᱹᱭᱮᱜᱼᱟ ᱡᱮ ᱵᱟᱝᱟ ᱢᱟᱹᱡᱷᱤ ᱠᱚᱫᱚ ᱟᱠᱚ ᱠᱚᱜᱮ ᱠᱟᱱᱟ ᱠᱚ, ᱮᱱᱠᱷᱟᱱ ᱫᱚ ᱡᱚᱛᱚᱱᱟᱜ ᱱᱤᱡᱮ ᱱᱤᱡᱮ ᱛᱮᱜᱮ ᱠᱚ ᱥᱚᱢᱚᱨᱛᱷᱚᱱ ᱟᱠᱟᱫᱼᱟ᱾ ᱟᱨ ᱛᱟᱦᱚᱞᱮ ᱱᱚᱣᱟ ᱡᱤᱱᱤᱥ ᱢᱟ ᱡᱟᱦᱟᱸ ᱞᱮᱠᱟᱭ ᱞᱟᱹᱭ ᱦᱚᱪᱚ ᱠᱮᱜᱼᱟ ᱡᱮ ᱢᱟᱲᱟᱝ ᱦᱚᱸ ᱦᱩᱭ ᱠᱟᱱᱟ ᱱᱚᱝᱠᱟᱱ ᱜᱷᱚᱴᱚᱱᱟ, ᱛᱚ ᱱᱚᱝᱠᱟᱱ ᱜᱷᱚᱴᱚᱱᱟ ᱫᱚ ᱢᱟᱲᱟᱝ ᱦᱩᱭ ᱠᱟᱱᱟ᱾ ᱟᱨ ᱱᱚᱣᱟ ᱡᱤᱱᱤᱥ ᱫᱚ ᱢᱟᱱᱮ ᱩᱱᱟᱹᱜ ᱫᱤᱥᱚᱢ ᱦᱚᱲ ᱴᱷᱮᱱ ᱵᱟᱭ ᱯᱟᱥᱱᱟᱣ ᱞᱮᱱᱟ, ᱚᱱᱟ ᱡᱤᱱᱤᱥ ᱫᱤᱥᱚᱢ ᱦᱚᱲ ᱴᱷᱮᱱ ᱵᱟᱭ ᱯᱟᱥᱱᱟᱣ ᱞᱮᱱᱟ, ᱡᱟᱦᱟᱸ ᱫᱚ ᱠᱟᱞᱤᱭᱟᱜᱚᱸᱡᱽ ᱨᱮᱱᱟᱜ ᱠᱟᱱ ᱛᱟᱦᱮᱱ ᱥᱮ ᱦᱮᱢᱛᱟᱵᱟᱫᱽ ᱮ ᱞᱟᱹᱭ ᱠᱮᱜᱼᱟ᱾ ᱛᱚ ᱡᱟᱦᱟᱸ ᱞᱮᱠᱟᱭ ᱞᱟᱹᱭ ᱠᱮᱜᱼᱟ ᱡᱮ ᱵᱟᱝᱟ ᱫᱤᱥᱚᱢ ᱦᱚᱲ ᱴᱷᱮᱱ ᱱᱚᱣᱟ ᱡᱤᱱᱤᱥ ᱫᱚ ᱵᱟᱭ ᱯᱟᱥᱱᱟᱣ ᱞᱮᱱᱟ, ᱢᱟᱲᱟᱝ ᱦᱚᱸ ᱦᱩᱭ ᱞᱮᱱᱟ ᱱᱚᱝᱠᱟᱱ ᱢᱮᱴᱟᱨ ᱫᱚ, ᱫᱤᱥᱚᱢ ᱦᱚᱲ ᱴᱷᱮᱱ ᱫᱚ ᱵᱟᱭ ᱯᱟᱥᱱᱟᱣ ᱞᱮᱱᱟ᱾ ᱛᱚ ᱱᱚᱣᱟ ᱢᱮᱴᱟᱨ ᱫᱚ ᱫᱤᱥᱚᱢ ᱦᱚᱲ ᱴᱷᱮᱱ ᱱᱟᱜ ᱯᱟᱥᱱᱟᱣ ᱮᱱᱟ᱾ ᱟᱨ ᱚᱱᱟ ᱫᱚ ᱢᱟᱲᱟᱝ ᱟᱜ ᱫᱚ ᱵᱤᱱᱟᱹ ᱯᱟᱥᱱᱟᱣ ᱛᱮ ᱩᱱᱤ ᱠᱩᱲᱤ ᱚᱱᱟ ᱮᱠᱡᱟᱢᱯᱚᱞ ᱮ ᱮᱢᱟ ᱫᱮᱭᱟ ᱟᱡ ᱵᱟᱵᱟ, ᱡᱮ ᱵᱟᱝᱟ ᱢᱟᱲᱟᱝ ᱦᱚᱸ ᱱᱚᱝᱠᱟ ᱦᱩᱭ ᱠᱟᱱᱟ᱾ ᱟᱨ ᱱᱤᱭᱟᱹ ᱫᱷᱟᱣ ᱫᱚ ᱯᱟᱥᱱᱟᱣ ᱮᱱᱟ ᱱᱟᱦᱟᱜ, ᱛᱟᱦᱚᱞᱮ ᱠᱷᱟᱱ ᱫᱚ ᱛᱤᱱᱟᱹᱜ ᱦᱚᱲ ᱛᱤᱱᱟᱹᱜ ᱨᱚᱠᱚᱢ ᱮᱠᱡᱟᱢᱯᱚᱞ ᱠᱚ ᱮᱢᱟ, ᱛᱟᱦᱚᱞᱮ ᱱᱚᱣᱟ ᱯᱮ ᱴᱷᱤᱠᱟᱹᱭᱮᱫ ᱜᱮᱭᱟ᱾ ᱛᱟᱦᱚᱞᱮ ᱠᱷᱟᱱ ᱫᱚ ᱱᱚᱣᱟ ᱨᱮ ᱟᱯᱮᱭᱟᱜ ᱪᱮᱫ ᱵᱤᱪᱟᱹᱨ ᱛᱟᱯᱮ? ᱥᱮ ᱱᱚᱝᱠᱟ ᱱᱚᱝᱠᱟ ᱵᱟᱝ ᱵᱟᱝ ᱛᱮᱜᱮ, ᱵᱟᱝ ᱵᱟᱝ ᱛᱮᱜᱮ ᱢᱟᱱᱮ ᱥᱟᱱᱛᱟᱲ ᱫᱚ ᱵᱟᱹᱭ ᱵᱟᱹᱭ ᱛᱮᱠᱚ ᱞᱟᱯᱟ ᱞᱩᱸᱰᱟᱹ ᱪᱟᱵᱟᱜ ᱜᱮᱭᱟ, ᱡᱟᱦᱟᱸ ᱛᱤᱱᱟᱹᱜ ᱦᱚᱲ ᱠᱚ ᱪᱮᱥᱴᱟᱭ ᱟᱴᱠᱟᱣ ᱨᱮᱱᱟᱜ᱾ ᱪᱮᱫᱟᱜ ᱥᱮ ᱦᱚᱲ ᱫᱚ ᱱᱤᱛᱚᱜ ᱥᱤᱫᱷᱟᱹ ᱠᱚ ᱢᱮᱱᱟ ᱥᱚᱝᱵᱤᱫᱷᱟᱱ ᱚᱫᱷᱤᱠᱟᱨᱮ ᱮᱢ ᱠᱟᱣᱫᱤᱧᱟ ᱥᱮ ᱤᱧᱟᱹᱜ ᱢᱚᱱᱮ ᱥᱮ ᱤᱧᱟᱹᱜ ᱠᱩᱥᱤ, ᱱᱚᱜᱼᱚ ᱱᱚᱝᱠᱟᱱ ᱡᱤᱱᱤᱥ ᱤᱫᱤ ᱠᱟᱛᱮ ᱱᱟᱦᱟᱜ ᱵᱟᱹᱭ ᱵᱟᱹᱭ ᱛᱮ ᱪᱟᱵᱟᱜ ᱞᱟᱜᱟᱱ᱾ ᱛᱚ ᱱᱚᱣᱟ ᱨᱮ ᱟᱯᱮᱭᱟᱜ ᱪᱮᱫ ᱨᱟᱭ ᱛᱟᱯᱮ? ᱠᱚᱢᱮᱱᱴ ᱱᱤᱦᱟᱹᱛᱤ ᱯᱮ ᱠᱚᱢᱮᱱᱴᱟ, ᱪᱮᱫᱟᱜ ᱥᱮ ᱱᱚᱝᱠᱟᱱ ᱢᱮᱴᱟᱨ ᱠᱚᱨᱮ ᱫᱚ ᱠᱚᱢᱮᱱᱴ ᱧᱚᱜ ᱯᱮᱜᱮ᱾ ᱟᱨ ᱟᱹᱰᱤ ᱦᱚᱲ ᱫᱚᱧ ᱧᱮᱞ ᱟᱠᱟᱫ ᱠᱚᱣᱟ ᱡᱮ ᱵᱟᱝᱟ ᱵᱟᱯᱮ ᱠᱚᱢᱮᱱᱴᱟ, ᱛᱚ ᱠᱚᱢᱮᱱᱴ ᱫᱚ ᱠᱚᱢᱮᱱᱴ ᱧᱚᱜ ᱠᱟᱜ ᱯᱮᱜᱮ᱾ ᱪᱚᱞᱚ ᱛᱟᱦᱚᱞᱮ ᱱᱤᱭᱟᱹ ᱵᱷᱤᱰᱤᱭᱳ ᱨᱮᱫᱚ ᱱᱤᱝᱠᱟᱹ ᱜᱮ᱾ ᱟᱨ ᱡᱚᱵᱠᱤ ᱱᱚᱣᱟ ᱵᱤᱪᱟᱹᱨ ᱢᱟ ᱯᱩᱨᱟᱹᱯᱩᱨᱤ ᱵᱟᱭ ᱯᱷᱟᱭᱥᱟᱞᱟ ᱟᱠᱟᱱᱟ, ᱫᱚᱥᱟᱨ ᱫᱩᱲᱩᱵ ᱢᱮᱱᱟᱜ ᱟᱠᱟᱫ ᱜᱮᱭᱟ᱾ ᱛᱚ ᱫᱚᱥᱟᱨ ᱫᱩᱲᱩᱵ ᱨᱮ ᱡᱩᱫᱤ ᱟᱨᱦᱚᱸ ᱚᱱᱠᱟ ᱜᱮ ᱡᱟᱦᱟᱱᱟᱜ ᱟᱯᱰᱮᱴ ᱩᱰᱩᱠ ᱠᱟᱛᱮ ᱦᱤᱡᱩᱜᱼᱟ, ᱛᱟᱦᱚᱞᱮ ᱚᱱᱟ ᱦᱚᱸᱧ ᱵᱟᱲᱟᱭ ᱦᱚᱪᱚ ᱵᱚᱱᱟ᱾ ᱛᱚ ᱢᱟ ᱛᱟᱦᱚᱞᱮ ᱱᱚᱣᱟ ᱵᱷᱤᱰᱤᱭᱳ ᱨᱮᱫᱚ ᱱᱤᱝᱠᱟᱹ ᱜᱮ᱾ ᱪᱟᱞᱟᱣᱮᱱ ᱡᱟᱦᱟᱸ 5 ᱛᱟᱹᱨᱤᱠᱷ ᱡᱟᱱᱩᱣᱟᱨᱤ ᱦᱤᱞᱳᱜ ᱟᱢ ᱴᱷᱮᱱ ᱠᱚ ᱫᱩᱲᱩᱵ ᱞᱮᱱᱟ ᱟᱢ ᱟᱛᱮᱫ, ᱤᱱᱟᱹ ᱦᱤᱞᱳᱜ ᱢᱩᱪᱟᱹᱫ ᱨᱮ ᱢᱟᱹᱡᱷᱤ ᱯᱟᱨᱜᱟᱱᱟ ᱢᱚᱦᱚᱞ ᱪᱮᱫ ᱠᱚ ᱞᱟᱹᱭ ᱦᱚᱴᱚᱣᱟᱫ ᱢᱮᱭᱟ? ᱢᱩᱪᱟᱹᱫ ᱨᱮ ᱢᱟᱹᱡᱷᱤ ᱯᱟᱨᱜᱟᱱᱟ ᱠᱚ ᱢᱮᱱ ᱦᱚᱴᱚ ᱟᱹᱫᱤᱧᱟ ᱡᱮ ᱡᱚᱠᱷᱚᱱ ᱜᱤᱫᱽᱨᱟᱹ ᱠᱤᱪᱷᱩᱛᱮ ᱵᱟᱭ ᱵᱩᱡᱷᱟᱹᱣ ᱮᱫᱟ, ᱩᱱᱤ ᱜᱤᱫᱽᱨᱟᱹ ᱡᱩᱫᱤ ᱡᱟᱦᱟᱸ ᱞᱮᱠᱟᱭ ᱜᱚᱡ ᱞᱮᱱ ᱠᱷᱟᱡ, ᱛᱟᱦᱚᱞᱮ ᱫᱚ ᱟᱞᱮᱭᱟᱜ ᱦᱚᱸ ᱚᱥᱩᱵᱤᱫᱷᱟ ᱦᱩᱭᱩᱜᱼᱟ, ᱟᱢᱟᱜ ᱢᱟ ᱚᱥᱩᱵᱤᱫᱷᱟ ᱦᱩᱭᱩᱜ ᱜᱮ, ᱟᱞᱮᱭᱟᱜ ᱦᱚᱸ ᱚᱥᱩᱵᱤᱫᱷᱟ ᱦᱩᱭᱩᱜᱼᱟ᱾ ᱠᱟᱡᱮ ᱜᱤᱫᱽᱨᱟᱹ ᱡᱚᱠᱷᱚᱱ ᱠᱤᱪᱷᱩᱛᱮ ᱵᱟᱭ ᱵᱩᱡᱷᱟᱹᱣ ᱮᱫᱟ, ᱢᱟ ᱚᱱᱛᱮ ᱠᱷᱚᱱ ᱜᱮ ᱡᱟᱶᱟᱭᱮᱢ᱾ ᱟᱫᱚ ᱡᱟᱶᱟᱭ ᱢᱟᱢ ᱡᱟᱶᱟᱭᱮᱭᱟ, ᱠᱤᱱᱛᱩ ᱢᱤᱫᱴᱟᱝ ᱠᱟᱛᱷᱟ ᱟᱸᱡᱚᱢᱚᱜ ᱠᱟᱱᱟ ᱱᱚᱣᱟ ᱥᱩᱨ ᱥᱩᱯᱩᱨ ᱨᱮ, ᱡᱮ ᱟᱢ ᱢᱟ ᱟᱱᱩᱥᱴᱷᱟᱱᱤᱠ ᱵᱷᱟᱵᱽ ᱛᱮᱢ ᱡᱟᱶᱟᱭ ᱞᱟᱹᱜᱤᱫ, ᱮᱢᱱᱤ ᱟᱸᱜᱤᱨ ᱠᱟᱛᱮ ᱪᱟᱞᱟᱣ ᱞᱮᱱᱠᱷᱟᱱ ᱡᱟᱦᱟᱸᱭ ᱠᱚ ᱫᱟᱹᱲ ᱮᱫᱟ, ᱟᱢ ᱥᱩᱢᱩᱝ ᱫᱚ ᱵᱟᱝᱟ, ᱟᱞᱮ ᱠᱷᱚᱵᱚᱨᱤᱭᱟᱹ ᱠᱚ ᱦᱤᱥᱟᱹᱵ ᱛᱮᱞᱮ ᱧᱮᱞ ᱟᱠᱟᱫᱟ, ᱜᱚᱴᱟ ᱯᱚᱪᱷᱤᱢ ᱵᱟᱝᱞᱟ ᱯᱚᱱᱚᱛ ᱨᱮᱜᱮ ᱟᱹᱰᱤ ᱱᱟᱱᱟ ᱦᱩᱱᱟᱹᱨ ᱡᱟᱭᱜᱟ ᱨᱮᱜᱮ ᱫᱤᱠᱩ ᱨᱮᱱ ᱠᱩᱲᱤ ᱟᱵᱚ ᱥᱟᱱᱛᱟᱲ ᱚᱲᱟᱜ ᱨᱮᱠᱚ ᱠᱤᱢᱤᱱ ᱟᱠᱟᱫ ᱠᱚᱣᱟ᱾ ᱩᱱᱠᱩ ᱫᱚ ᱚᱠᱚ ᱪᱚᱠᱚ ᱠᱚ ᱟᱹᱜᱩ ᱟᱠᱟᱫ ᱠᱚᱣᱟ, ᱛᱟᱭᱚᱢ ᱛᱮ ᱟᱹᱰᱤ ᱨᱚᱠᱚᱢ ᱯᱨᱚᱥᱮᱥ ᱠᱟᱛᱮ ᱠᱚ ᱡᱚᱢ ᱡᱟᱹᱛᱤᱭᱮᱫ ᱠᱚᱣᱟ, ᱪᱤᱠᱟᱹᱭᱮᱫ ᱠᱚᱣᱟ ᱠᱚ᱾ ᱟᱨ ᱟᱢ ᱫᱚᱠᱚ ᱞᱟᱹᱭᱫᱟ ᱟᱢ ᱫᱚ ᱯᱩᱨᱟᱹ ᱚᱱᱩᱥᱴᱷᱟᱱ ᱠᱟᱛᱮᱢ ᱡᱟᱶᱟᱭᱮᱭᱟ᱾ ᱱᱚᱜᱼᱚ ᱱᱚᱣᱟ ᱫᱚ ᱪᱮᱫ ᱞᱮᱠᱟᱛᱮ? ᱦᱮᱸ, ᱱᱚᱣᱟ ᱜᱤᱫᱽᱨᱟᱹ ᱫᱚᱦᱚᱭᱮᱫᱟᱭ ᱡᱮ ᱤᱧ ᱫᱚ ᱚᱱᱩᱥᱴᱷᱟᱱ ᱠᱟᱛᱮ ᱜᱮ ᱡᱟᱶᱟᱭᱤᱧ ᱢᱮ᱾ ᱟᱱᱩᱥᱴᱷᱟᱱᱤᱠ ᱪᱷᱟᱲᱟ ᱤᱧ ᱫᱚ ᱵᱟᱹᱧ ᱫᱟᱹᱲᱟ᱾ ᱪᱮᱫᱟᱜ ᱤᱧ ᱫᱟᱹᱲᱟ? ᱪᱮᱫ ᱠᱟᱨᱚᱱ ᱤᱧ ᱫᱟᱹᱲᱟ? ᱟᱫᱚ ᱡᱩᱫᱤᱢ ᱚᱱᱩᱥᱴᱷᱟᱱᱟ, ᱛᱟᱦᱚᱞᱮ ᱢᱤᱫᱴᱟᱝ ᱥᱚᱢᱟᱡᱽ ᱨᱮ ᱢᱤᱫᱴᱟᱝ ᱨᱟᱹᱛ ᱵᱟᱝ ᱛᱤᱸᱜᱩᱱ ᱠᱟᱱᱟ ᱡᱮ ᱫᱤᱠᱩ ᱥᱟᱱᱛᱟᱲ ᱚᱲᱟᱜ ᱠᱷᱚᱱ ᱚᱱᱩᱥᱴᱷᱟᱱ ᱠᱟᱛᱮ ᱫᱤᱠᱩ ᱵᱟᱯᱞᱟ ᱛᱮᱠᱚ ᱤᱫᱤᱭᱮᱫ ᱠᱚᱣᱟ? ᱱᱚᱜᱼᱚ ᱱᱚᱣᱟ ᱢᱤᱫᱴᱟᱝ ᱥᱚᱢᱟᱡᱽ ᱨᱮ ᱢᱤᱫᱴᱟᱝ ᱩᱫᱟᱦᱚᱨᱚᱱ ᱵᱟᱝ ᱛᱤᱸᱜᱩᱱ ᱠᱟᱱᱟ? ᱦᱮᱸ, ᱩᱫᱟᱦᱚᱨᱚᱱ ᱢᱟ ᱛᱤᱸᱜᱩᱜ ᱠᱟᱱ ᱜᱮ, ᱚᱱᱟ ᱦᱚᱸᱧ ᱜᱩᱱᱟᱹᱱᱚᱜ ᱠᱟᱱ ᱜᱮᱭᱟ᱾ ᱤᱧ ᱫᱚ ᱪᱮᱫ ᱤᱧ ᱠᱚᱨᱟᱣᱟ? ᱟᱨ ᱱᱚᱣᱟ ᱦᱚᱸᱛᱚᱢ ᱢᱮᱱ ᱫᱟᱲᱮᱭᱟᱭᱟ, "ᱵᱤᱴᱤ, ᱟᱢ ᱪᱟᱞᱟᱜ ᱢᱮ, ᱡᱮᱢᱚᱱ ᱮᱴᱟᱜ ᱠᱚᱠᱚ ᱫᱟᱹᱲ ᱠᱟᱫᱟ, ᱚᱱᱠᱟ ᱪᱟᱞᱟᱜ ᱢᱮ, ᱛᱟᱭᱚᱢ ᱛᱮ ᱤᱧ ᱟᱯᱱᱟᱨ ᱢᱮᱭᱟ", ᱡᱩᱫᱤ ᱱᱚᱝᱠᱟᱱ ᱢᱤᱫᱴᱟᱝ ᱠᱟᱛᱷᱟ ᱦᱚᱸᱛᱚᱢ ᱞᱟᱹᱭ ᱫᱟᱲᱮ ᱠᱮ ᱜᱮᱭᱟ, ᱱᱚᱝᱠᱟᱱᱟᱜ ᱠᱟᱛᱷᱟ ᱵᱟᱢ ᱩᱭᱦᱟᱹᱨ ᱵᱷᱟᱵᱽᱱᱟ ᱟᱠᱟᱫᱟ? ᱵᱤᱴᱤ ᱥᱚᱸᱜᱮ ᱱᱚᱣᱟᱧ ᱢᱮᱛᱟᱣ ᱛᱟᱦᱮᱱᱟ, ᱵᱤᱴᱤᱧ ᱢᱮᱛᱟᱣ ᱫᱮᱭᱟ ᱡᱮ, "ᱟᱢ ᱫᱚ ᱫᱟᱹᱲ ᱢᱮ, ᱪᱟᱞᱟᱜ ᱢᱮ", ᱠᱤᱪᱷᱩ ᱫᱤᱱ ᱡᱚᱠᱷᱚᱱ ᱵᱟᱝ ᱵᱩᱡᱷᱟᱹᱣ ᱫᱟ᱾ ᱢᱟᱱᱮ ᱪᱟᱞᱟᱣ ᱮᱱᱟᱢ ᱯᱮᱲᱟ ᱦᱤᱨᱤ ᱞᱮᱠᱟ, ᱟᱨ ᱚᱸᱰᱮ ᱛᱟᱦᱮᱸ ᱩᱛᱟᱹᱨᱚᱜ ᱢᱮ, ᱛᱟᱭᱚᱢ ᱛᱮᱞᱮ ᱯᱟᱸᱡᱟ ᱴᱷᱮᱥᱟᱣ ᱢᱮᱭᱟ᱾ ᱦᱮᱸ, ᱦᱮᱸ᱾ ᱦᱮᱸ᱾ ᱦᱮᱸ, ᱛᱟᱭᱱᱚᱢ ᱛᱮᱞᱮ, ᱟᱞᱮ ᱞᱮ ᱟᱹᱜᱩ ᱢᱮᱭᱟ᱾ ᱦᱮᱸ, ᱚᱱᱠᱟ ᱢᱟ ᱟᱹᱰᱤ ᱧᱮᱞ ᱟᱠᱟᱱᱟ, ᱪᱟᱞᱟᱜ ᱠᱟᱱ ᱜᱮᱭᱟ, ᱦᱮᱸ᱾ ᱠᱤᱱᱛᱩ ᱱᱩᱭ ᱵᱤᱴᱤ ᱠᱤᱪᱷᱩᱛᱮ ᱵᱟᱭ ᱵᱩᱡᱷᱟᱹᱣ ᱛᱟᱭᱟ, ᱤᱧ ᱫᱚ ᱟᱱᱩᱥᱴᱷᱟᱱᱤᱠ ᱫᱚᱦᱚᱭ ᱢᱮ, ᱤᱧ ᱟᱱᱩᱥᱴᱷᱟᱱᱤᱠ᱾ ᱪᱮᱫᱟᱜ? ᱤᱭᱟᱹ ᱨᱮᱱ ᱰᱟᱠᱛᱟᱨ ᱢᱤᱫᱴᱮᱡ ᱱᱚᱣᱟ ᱠᱨᱤᱥᱱᱚᱵᱟᱴᱤ ᱨᱮᱱ ᱫᱤᱠᱩ ᱰᱟᱠᱛᱟᱨ ᱥᱚᱸᱜᱮ ᱦᱩᱭᱱᱟ, ᱩᱱᱤ ᱟᱱᱩᱥᱴᱷᱟᱱᱤᱠ ᱵᱟᱯᱞᱟ ᱦᱩᱭᱱᱟ ᱟᱨ ᱠᱟᱞᱤᱭᱟᱜᱚᱸᱡᱽ ᱵᱷᱚᱵᱚᱱ ᱨᱮ᱾ ᱛᱚ ᱤᱧᱟᱹᱜ ᱪᱮᱫᱟᱜ ᱵᱟᱝ ᱦᱩᱭᱩᱜᱼᱟ? ᱩᱱᱤᱭᱟᱜ ᱡᱩᱫᱤ ᱦᱩᱭᱩᱜ ᱠᱷᱟᱡ᱾ ᱱᱚᱣᱟ ᱮᱞᱟᱠᱟ ᱨᱮᱦᱚᱸ ᱚᱱᱠᱟ ᱦᱩᱭ ᱠᱟᱱᱟ? ᱦᱩᱭ ᱠᱟᱱᱟ᱾ ᱪᱮᱫ ᱞᱮᱠᱟ ᱚᱱᱟ ᱫᱚ, ᱚᱠᱟ ᱟᱹᱛᱩ ᱨᱮᱱᱟᱜ ᱠᱟᱱᱟ ᱜᱷᱚᱴᱚᱱᱟ? ᱠᱟᱹᱴᱤᱡ ᱫᱤᱥᱚᱢ ᱦᱚᱲ ᱠᱚ ᱟᱸᱡᱚᱢᱟ᱾ ᱜᱷᱚᱴᱚᱱᱟ ᱫᱚ ᱠᱩᱲᱤ ᱜᱤᱫᱽᱨᱟᱹ ᱫᱚ ᱵᱟᱹᱧ ᱵᱟᱲᱟᱭᱟ, ᱛᱚᱵᱮ ᱵᱚᱨᱫᱷᱚᱢᱟᱱ ᱥᱮ ᱠᱳᱞᱠᱟᱛᱟ ᱚᱱᱛᱮᱱᱤᱡ ᱠᱟᱱᱟᱭ ᱠᱩᱲᱤ ᱜᱤᱫᱽᱨᱟᱹ᱾ ᱠᱩᱲᱤ ᱫᱚ, ᱢᱟᱱᱮ ᱫᱤᱠᱩ ᱠᱩᱲᱤ? ᱦᱚᱲ ᱠᱩᱲᱤ᱾ ᱟᱪᱪᱷᱟ, ᱦᱚᱲ ᱠᱩᱲᱤ ᱠᱟᱱᱟᱭ᱾ ᱦᱚᱲ ᱠᱩᱲᱤ ᱠᱟᱱᱟᱭ᱾ ᱟᱨ ᱠᱟᱞᱤᱭᱟᱜᱚᱸᱡᱽ ᱛᱷᱟᱱᱟ ᱨᱮᱱ, ᱠᱟᱞᱤᱭᱟᱜᱚᱸᱡᱽ ᱫᱚ ᱵᱟᱝ, ᱦᱮᱱᱛᱚᱵᱟ ᱛᱷᱟᱱᱟ ᱨᱮᱱ ᱠᱨᱤᱥᱱᱚᱵᱟᱴᱤ ᱟᱛᱳ᱾ ᱠᱨᱤᱥᱱᱚᱵᱟᱴᱤ ᱟᱛᱳ᱾ ᱠᱨᱤᱥᱱᱚᱵᱟᱴᱤ ᱟᱛᱳ ᱨᱮᱱ ᱢᱤᱫᱴᱮᱡ ᱠᱚᱲᱟ, ᱩᱱᱤ ᱦᱚᱸ ᱰᱟᱠᱛᱟᱨᱮ ᱯᱟᱲᱦᱟᱜ ᱠᱟᱱᱟ᱾ ᱟᱪᱪᱷᱟ᱾ ᱯᱟᱲᱦᱟᱣ ᱯᱟᱲᱦᱟᱣ ᱛᱮᱠᱤᱱ ᱜᱟᱛᱮᱭᱮᱱᱟ ᱠᱤᱱ, ᱜᱟᱛᱮ ᱠᱟᱛᱮ ᱠᱤᱱ ᱟᱺᱜᱤᱨ ᱱᱟᱠᱤᱱ᱾ ᱟᱺᱜᱤᱨ ᱢᱟᱱᱮ, ᱟᱺᱜᱤᱨ ᱱᱟᱠᱤᱱ, ᱚᱲᱟᱜ ᱨᱮᱠᱤᱱ ᱦᱮᱡ ᱮᱱᱟ᱾ ᱚᱲᱟᱜ ᱨᱮ ᱟᱡ ᱵᱟᱵᱟ ᱠᱤᱪᱷᱩ ᱫᱤᱱ ᱵᱟᱭ ᱟᱛᱟᱝ ᱞᱮᱫ ᱠᱤᱱᱟ᱾ ᱛᱟᱨᱯᱚᱨᱮ ᱵᱟᱭ ᱟᱛᱟᱝ ᱞᱮᱫ ᱠᱤᱱᱟ, ᱢᱤᱫᱴᱮᱡ ᱯᱮᱲᱟ ᱚᱲᱟᱜ ᱠᱤᱱ ᱟᱥᱨᱚᱭ ᱠᱤᱱ ᱦᱟᱛᱟᱣ ᱠᱮᱫᱟ᱾ ᱯᱮᱲᱟ ᱚᱲᱟᱜ ᱨᱮ ᱟᱥᱨᱚᱭ ᱦᱟᱛᱟᱣ ᱠᱟᱛᱮ ᱛᱟᱨᱯᱚᱨᱮ ᱮᱭ ᱢᱟᱥ ᱪᱷᱚᱭᱮᱠ ᱥᱮ 8-9 ᱢᱟᱥ ᱫᱷᱟᱹᱵᱤᱡ ᱩᱱᱠᱤᱱ ᱛᱟᱦᱮᱸ ᱠᱟᱱᱟ᱾ ᱛᱟᱨᱯᱚᱨ ᱟᱡ ᱵᱟᱵᱟ ᱫᱚ ᱢᱟᱱᱟᱣ ᱮᱱᱟ, ᱠᱚᱲᱟ ᱨᱮᱱ ᱟᱡ ᱵᱟᱵᱟ᱾ ᱠᱚᱲᱟ ᱨᱮᱱ ᱟᱡ ᱵᱟᱵᱟ ᱢᱟᱱᱟᱣ ᱮᱱᱟ, ᱩᱱᱤ ᱠᱩᱲᱤ ᱨᱮᱱ ᱟᱡ ᱵᱟᱵᱟ ᱦᱚᱸ ᱢᱟᱱᱟᱣ ᱮᱱᱟ᱾ ᱛᱟᱨᱯᱚᱨᱮ ᱠᱟᱹᱞᱤᱭᱟᱜᱚᱸᱡᱽ ᱨᱮ ᱵᱷᱚᱵᱚᱱ ᱨᱮ, ᱠᱟᱹᱞᱤᱭᱟᱜᱚᱸᱡᱽ ᱵᱷᱚᱵᱚᱱ ᱨᱮ ᱟᱱᱩᱥᱴᱷᱟᱱᱤᱠ ᱵᱷᱟᱵᱮ ᱵᱟᱯᱞᱟ ᱦᱩᱭᱮᱱ ᱛᱟᱹᱠᱤᱱᱟ᱾ ᱟᱨ ᱱᱚᱣᱟ ᱨᱮᱱᱟᱜ ᱩᱫᱟᱦᱚᱨᱚᱱ ᱜᱮ ᱟᱢᱤᱡ ᱢᱟᱹᱭ ᱦᱚᱸ ᱱᱚᱣᱟᱭ ᱮᱢᱟᱢ ᱠᱟᱱᱟ᱾ ᱱᱚᱣᱟᱭ ᱤᱢᱟᱹᱧ ᱠᱟᱱᱟ, ᱵᱟᱨ ᱵᱟᱨ ᱱᱚᱣᱟ ᱜᱮ ᱤᱢᱟᱹᱧ ᱠᱟᱱᱟ᱾ ᱛᱟᱦᱞᱮ ᱥᱟᱱᱛᱟᱲ ᱥᱚᱢᱟᱡᱽ ᱨᱮ ᱢᱤᱫᱴᱟᱝ ᱪᱚᱞᱮ ᱧᱮᱞ ᱟᱠᱟᱫᱟ, ᱚᱱᱟ ᱛᱟᱭᱚᱢ ᱯᱟᱞᱮ ᱚᱱᱠᱟᱱᱟᱜ ᱚᱱᱟ ᱫᱤᱞᱮ ᱧᱟᱢ ᱠᱮᱫᱟ ᱥᱮ ᱚᱱᱠᱟᱱ ᱢᱟᱱᱮ ᱥᱟᱦᱚᱥᱮ ᱧᱟᱢ ᱠᱮᱫᱟ᱾ ᱦᱮᱸ, ᱦᱮᱸ, ᱚᱱᱟ ᱥᱟᱦᱚᱥᱮ ᱧᱟᱢ ᱠᱮᱫᱟ᱾ ᱠᱟᱛᱷᱟ ᱫᱚ ᱟᱹᱰᱤ ᱟᱭᱢᱟ ᱵᱩᱡᱷᱟᱹᱜ ᱠᱟᱱᱟ᱾ ᱟᱯᱟᱛ ᱦᱤᱥᱟᱹᱵ ᱛᱮ, ᱟᱨ ᱟᱢ ᱢᱟ ᱥᱟᱱᱛᱟᱲ ᱥᱚᱢᱟᱡᱽ ᱨᱮᱜᱮ ᱟᱢᱟᱜ ᱢᱟᱱᱮ ᱱᱩᱱᱟᱹᱜ ᱦᱟᱨᱟ ᱵᱩᱨᱩ ᱠᱟᱱᱟᱢ, ᱚᱞᱚᱜ ᱯᱟᱲᱦᱟᱜ ᱮᱢ ᱪᱮᱫ ᱟᱠᱟᱫᱟ, ᱚᱸᱰᱮ ᱠᱷᱚᱱ ᱱᱚᱝᱠᱟᱱ ᱡᱟᱭᱜᱟ ᱨᱮᱢ ᱥᱮᱴᱮᱨ ᱟᱠᱟᱱᱟ, ᱟᱢᱟᱜ ᱱᱟᱯᱟᱭ ᱚᱲᱟᱜ ᱫᱩᱣᱟᱹᱨᱤᱧ ᱧᱮᱞᱮᱫ ᱛᱟᱢᱟ, ᱱᱟᱯᱟᱭ ᱦᱚᱨᱚᱜ ᱵᱟᱸᱫᱮ ᱡᱷᱚᱛᱚ ᱜᱮ᱾ ᱚᱠᱟ ᱴᱷᱮᱱ ᱟᱢᱟᱜ ᱢᱤᱫᱴᱟᱝ ᱫᱩᱠ ᱮᱢ ᱵᱩᱡᱷᱟᱹᱣ ᱮᱫᱟ, ᱡᱟᱦᱟᱸ ᱫᱚ ᱟᱞᱮ ᱵᱟᱢ ᱵᱩᱡᱷᱟᱹᱣ ᱦᱚᱪᱚ ᱫᱟᱲᱮᱭᱟᱞᱮ ᱠᱟᱱᱟ, ᱫᱤᱥᱚᱢ ᱦᱚᱲ ᱵᱟᱢ ᱵᱩᱡᱷᱟᱹᱣ ᱦᱚᱪᱚ ᱫᱟᱲᱮᱭᱟᱠᱚ ᱠᱟᱱᱟ ᱡᱮ ᱟᱢ ᱚᱠᱟ ᱴᱷᱮᱱᱮᱢ ᱟᱴᱚᱠ ᱟᱠᱟᱱ ᱠᱷᱟᱹᱛᱤᱨ ᱜᱮ ᱱᱚᱣᱟ ᱠᱟᱹᱢᱤ ᱨᱮᱢ ᱵᱚᱲᱦᱮᱭᱮᱱᱟ? ᱟᱴᱚᱠ ᱵᱚᱞᱛᱮ ᱠᱤ, ᱤᱧ ᱨᱮᱱ ᱫᱚ ᱢᱤᱫᱴᱮᱡ ᱜᱤᱫᱽᱨᱟᱹ, ᱤᱧ ᱨᱮᱱ ᱢᱤᱫᱴᱮᱡ ᱜᱤᱫᱽᱨᱟᱹ, ᱠᱚᱲᱟ ᱦᱚᱸ ᱵᱟᱹᱱᱩᱜ ᱠᱤᱱᱟ, ᱠᱩᱲᱤ ᱦᱚᱸ ᱵᱟᱹᱱᱩᱜ ᱠᱤᱱᱟ, ᱟᱡ ᱢᱚᱛᱚ ᱜᱮᱭᱟᱭ᱾ ᱩᱱᱤ ᱜᱤᱫᱽᱨᱟᱹ ᱡᱩᱫᱤ ᱠᱤᱪᱷᱩᱛᱮᱭ, ᱩᱱᱤ ᱜᱤᱫᱽᱨᱟᱹ ᱡᱩᱫᱤ ᱱᱚᱝᱠᱟ ᱜᱷᱚᱴᱚᱱᱟ ᱜᱷᱚᱴᱟᱣ ᱞᱮᱠᱷᱟᱡ, ᱢᱟᱱᱮ ᱜᱚᱡ ᱞᱮᱱᱠᱷᱟᱡ ᱮ, ᱛᱚᱠᱷᱚᱱ ᱤᱧ ᱫᱚ ᱚᱠᱚᱭ ᱧᱮᱞᱤᱧᱟ? ᱚᱠᱚᱭ ᱤᱧ ᱫᱚ ᱫᱮᱠᱷᱵᱷᱟᱞ ᱫᱚ ᱚᱠᱚᱭ ᱫᱮᱠᱷᱵᱷᱟᱞᱤᱧᱟ? ᱛᱚᱠᱷᱚᱱ ᱥᱚᱢᱟᱡᱽ ᱦᱚᱸ ᱵᱟᱠᱚ ᱦᱤᱡᱩᱜᱼᱟ ᱟᱨ ᱟᱛᱳ ᱦᱚᱲ ᱦᱚᱸ ᱵᱟᱠᱚ ᱦᱤᱡᱩᱜᱼᱟ᱾ ᱠᱟᱡᱮᱭ ᱤᱧ ᱫᱚ ᱚᱠᱟᱴᱟᱜ ᱤᱧ ᱠᱚᱨᱟᱣᱟ? ᱠᱟᱡᱮᱭ ᱵᱟᱫᱽᱫᱷᱚ ᱠᱟᱛᱮ ᱤᱧ ᱫᱚᱧ ᱱᱚᱣᱟ ᱫᱚᱧ ᱠᱚᱨᱟᱣ ᱮᱫᱟ᱾ ᱢᱟᱥᱴᱟᱨ ᱜᱚᱢᱠᱮ, ᱢᱩᱪᱟᱹᱫ ᱩᱛᱟᱹᱨ ᱨᱮ ᱟᱹᱰᱤ ᱛᱮᱫ ᱠᱟᱛᱷᱟᱧ ᱵᱩᱡᱷᱟᱹᱣ ᱠᱮᱫ ᱛᱟᱢᱟ, ᱟᱢᱟᱜ ᱢᱚᱱᱮ ᱡᱤᱣᱤ ᱟᱹᱰᱤ ᱦᱟᱢᱟᱞ ᱟᱠᱟᱱᱟ ᱵᱩᱡᱷᱟᱹᱜ ᱠᱟᱱᱟ᱾ ᱢᱩᱪᱟᱹᱫ ᱩᱛᱟᱹᱨ ᱨᱮ ᱥᱟᱱᱟᱢ ᱫᱤᱥᱚᱢ ᱦᱚᱲ ᱨᱮᱱ ᱥᱤᱠᱷᱱᱟᱹᱛ ᱟᱠᱟᱱ ᱠᱩᱲᱤ ᱜᱤᱫᱽᱨᱟᱹ, ᱠᱚᱲᱟ ᱜᱤᱫᱽᱨᱟᱹ, ᱢᱟᱹᱡᱷᱤ ᱠᱚ, ᱯᱟᱨᱜᱟᱱᱟ ᱠᱚ, ᱟᱢ ᱯᱟᱦᱴᱟ ᱠᱷᱚᱱ ᱪᱮᱫ ᱮᱢ ᱢᱮᱛᱟ ᱠᱚᱣᱟ? ᱱᱚᱝᱠᱟ ᱜᱮᱠᱚ ᱠᱟᱹᱭ ᱤᱫᱤᱭᱟ ᱥᱮ ᱱᱚᱰᱮ ᱟᱢᱟᱜ ᱠᱟᱹᱭ, ᱢᱮᱱᱫᱚ ᱟᱢᱤᱡ ᱢᱟᱹᱭᱮ ᱠᱟᱹᱭ ᱟᱠᱟᱫ, ᱱᱚᱣᱟ ᱛᱟᱭᱚᱢ ᱟᱞᱚ ᱠᱚ ᱠᱟᱹᱭ ᱢᱟ, ᱱᱚᱝᱠᱟᱱᱟᱜ ᱚᱠᱟ ᱞᱮᱠᱟᱱ ᱵᱩᱫᱽᱫᱷᱤ ᱫᱤᱥᱟᱹᱢ ᱪᱟᱞᱟ ᱥᱚᱢᱟᱡᱽ ᱨᱮ? ᱵᱮᱯᱟᱨ ᱠᱟᱱᱟ, ᱱᱚᱣᱟ ᱫᱚ ᱤᱧᱟᱹᱜ ᱢᱤᱫᱴᱮᱡ ᱮᱠᱥᱤᱰᱮᱱᱴ ᱦᱩᱭᱱᱟ᱾ ᱱᱩᱭ ᱤᱧᱟᱹᱜ ᱦᱩᱭᱮᱱ ᱵᱚᱞᱮ ᱡᱮ ᱯᱚᱨᱚᱵᱚᱨᱛᱤ ᱠᱟᱞᱮ ᱟᱨᱦᱚᱸ ᱠᱩᱲᱤ ᱜᱤᱫᱽᱨᱟᱹ ᱵᱟ ᱠᱚᱲᱟ ᱜᱤᱫᱽᱨᱟᱹ ᱠᱚ ᱠᱚᱨᱟᱣᱟ, ᱱᱚᱣᱟ ᱫᱚ ᱤᱧ ᱫᱚ ᱵᱟᱹᱧ ᱟᱥᱟᱜ ᱠᱟᱱᱟ, ᱡᱮᱱᱚ ᱟᱞᱚ ᱦᱩᱭᱩᱜ, ᱱᱚᱣᱟᱧ ᱟᱥᱟᱜ ᱠᱟᱱᱟ᱾ ᱡᱮ ᱤᱧ ᱨᱮᱱ ᱠᱩᱲᱤ ᱜᱤᱫᱽᱨᱟᱹ ᱞᱮᱠᱟ ᱡᱮᱱᱚ ᱟᱨ ᱚᱠᱚᱭᱟᱜ ᱠᱚᱲᱟ ᱜᱤᱫᱽᱨᱟᱹ ᱵᱟ ᱠᱩᱲᱤ ᱜᱤᱫᱽᱨᱟᱹ ᱡᱮᱱᱚ ᱱᱚᱝᱠᱟ ᱵᱟᱯᱞᱟ ᱟᱞᱚ ᱦᱩᱭᱩᱜ᱾ ᱫᱟᱨᱟᱭ ᱠᱟᱱ ᱫᱤᱱ ᱨᱮ ᱱᱚᱝᱠᱟ ᱦᱩᱭ ᱫᱟᱲᱮᱭᱟᱜᱼᱟ, ᱟᱢᱟᱜ ᱮᱞᱟᱠᱟ ᱨᱮᱱ ᱦᱚᱲ ᱟᱢ ᱠᱚ ᱵᱟᱲ ᱫᱟᱲᱮᱭᱟᱢᱟ, ᱵᱚᱭᱠᱚᱴ ᱫᱟᱲᱮᱭᱟᱢᱟ ᱠᱚ, ᱰᱟᱸᱰᱚᱢ ᱫᱟᱲᱮᱭᱟᱢᱟ ᱠᱚ, ᱱᱚᱣᱟ ᱠᱚᱢ ᱩᱭᱦᱟᱹᱨ ᱵᱷᱟᱵᱽᱱᱟ ᱟᱠᱟᱫᱟ? ᱦᱮᱸ, ᱰᱟᱸᱰᱚᱢᱤᱧ ᱠᱷᱟᱡ ᱠᱚ ᱰᱟᱸᱰᱚᱢᱤᱧᱟ, ᱠᱚᱨᱟᱣ ᱛᱚ ᱪᱮᱫ ᱦᱚᱸ ᱵᱟᱹᱱᱩᱧᱟ, ᱵᱚᱭᱠᱚᱴ ᱠᱷᱟᱡ ᱠᱚ ᱵᱚᱭᱠᱚᱴᱤᱧᱟ᱾ ᱵᱚᱭᱠᱚᱴ ᱠᱷᱟᱡ ᱫᱚ ᱤᱧ ᱪᱮᱫ ᱤᱧ ᱠᱚᱨᱟᱣᱟ? ᱠᱚᱨᱟᱣ ᱠᱤᱪᱷᱩ ᱵᱟᱹᱱᱩᱜᱼᱟ, ᱮᱠᱢᱟᱛᱨᱚ ᱜᱤᱫᱽᱨᱟᱹ ᱴᱷᱮᱡ ᱧᱮᱞ ᱠᱟᱛᱮ ᱜᱮ ᱤᱧ ᱫᱚᱧ, ᱵᱚᱭᱠᱚᱴ ᱠᱷᱟᱡ ᱠᱚ ᱵᱚᱭᱠᱚᱴᱤᱧᱟ᱾ ᱵᱟᱯᱞᱟ ᱫᱚ ᱛᱤᱥᱮᱢ ᱫᱤᱱ ᱟᱠᱟᱫᱟ ᱱᱚᱝᱠᱟᱢ? ᱵᱟᱯᱞᱟ ᱫᱚ ᱢᱚᱴᱟᱢᱩᱴᱤ 20 ᱯᱷᱮᱵᱽᱨᱩᱣᱟᱨᱤᱧ ᱫᱤᱱ ᱟᱠᱟᱫᱼᱟ᱾ ᱱᱚᱣᱟᱴᱟᱜ 20 ᱯᱷᱮᱵᱽᱨᱩᱣᱟᱨᱤ ᱨᱮ? ᱱᱚᱣᱟᱴᱟᱜ 20 ᱯᱷᱮᱵᱽᱨᱩᱣᱟᱨᱤ᱾ ᱪᱮᱫ ᱞᱮᱠᱟᱱ ᱯᱮᱲᱟ ᱠᱚᱢ ᱱᱮᱣᱛᱟ ᱠᱚᱣᱟ? ᱯᱮᱲᱟ ᱵᱚᱞᱛᱮ ᱤᱧ ᱨᱮᱱ ᱜᱤᱛᱤ ᱜᱩᱥᱴᱤ ᱠᱚ᱾ ᱜᱤᱛᱤ ᱜᱩᱥᱴᱤ ᱠᱚ᱾ ᱤᱧ ᱨᱮᱱ ᱜᱤᱛᱤ ᱜᱩᱥᱴᱤ, ᱟᱛᱳ ᱨᱮᱱ ᱢᱤᱫ ᱵᱟᱨ ᱦᱚᱲ᱾ ᱟᱛᱳ ᱨᱮᱱ ᱢᱟᱹᱡᱷᱤ ᱥᱟᱝ ᱮᱢ ᱨᱚᱯᱚᱲ ᱠᱟᱱᱟ ᱱᱚᱣᱟ ᱛᱟᱭᱚᱢ ᱡᱮ ᱦᱤᱞᱳᱜ ᱯᱮ ᱫᱩᱲᱩᱵ ᱞᱮᱱᱟ? ᱟᱛᱳ ᱨᱮᱱ ᱱᱩᱠᱩ ᱢᱟᱹᱡᱷᱤ ᱠᱚ ᱡᱟᱦᱟᱸ ᱟᱢ ᱨᱮᱱ ᱢᱮᱱᱟᱜ ᱠᱚᱣᱟ, ᱢᱟᱹᱡᱷᱤ, ᱯᱟᱨᱟᱱᱤᱠ, ᱜᱚᱰᱮᱛ, ᱱᱩᱠᱩ ᱪᱮᱫ ᱜᱚᱲᱚ ᱟᱢᱟ ᱠᱚ ᱞᱟᱹᱭ ᱠᱟᱫᱟ ᱠᱚ? ᱦᱮᱸ, ᱜᱚᱲᱚᱣᱟᱹᱧ ᱜᱮᱭᱟ ᱠᱚ᱾ ᱟᱢ ᱜᱚᱲᱚ ᱟᱢᱟ ᱠᱚ? ᱜᱚᱲᱚᱣᱟᱹᱧᱟ ᱠᱚ᱾ ᱵᱮᱯᱟᱨ ᱦᱩᱭᱩᱜ ᱠᱟᱱᱟ, ᱟᱞᱮ ᱱᱚᱰᱮ ᱢᱟ ᱯᱮ ᱚᱲᱟᱜ ᱜᱮᱞᱮ ᱢᱟᱹᱡᱷᱤᱭᱟ᱾ ᱯᱮ ᱚᱲᱟᱜ ᱜᱮᱞᱮ, ᱟᱞᱮ ᱜᱮ ᱜᱚᱰᱮᱛ, ᱟᱞᱮ ᱜᱮ ᱢᱟᱹᱡᱷᱤ, ᱟᱞᱮ ᱜᱮ ᱯᱟᱨᱟᱱᱤᱠ᱾ ᱟᱪᱪᱷᱟ᱾ ᱛᱮ ᱢᱤᱫ ᱦᱚᱲ ᱢᱟᱹᱡᱷᱤ ᱢᱮᱱᱟᱭᱟ, ᱜᱤᱫᱽᱨᱟᱹ ᱜᱮ, ᱠᱚᱢ ᱵᱚᱭᱮᱥ ᱨᱮ ᱟᱨᱠᱤ, ᱩᱱᱟᱹᱜ ᱥᱚᱢᱟᱡᱽ ᱨᱮ ᱩᱱᱟᱹᱜ ᱫᱚ ᱵᱟᱭ ᱵᱟᱰᱟᱭᱟ᱾ ᱛᱚ ᱩᱱᱤ ᱦᱚᱸᱭ ᱟᱸᱜᱚᱪ ᱟᱠᱟᱱᱟ ᱡᱮ ᱦᱮᱸ, ᱢᱟ ᱟᱱᱩᱥᱴᱷᱟᱱᱤᱠ ᱵᱷᱟᱵᱮ ᱵᱟᱯᱞᱟᱭᱮᱢ᱾ ᱱᱚᱣᱟ ᱥᱩᱨ ᱥᱩᱯᱩᱨ ᱨᱮᱱ ᱮᱴᱟᱜ ᱟᱛᱳ ᱦᱚᱲ ᱜᱮ ᱛᱟᱦᱚᱞᱮ ᱱᱚᱣᱟ ᱨᱮᱫᱚ ᱜᱚᱲᱚ ᱨᱮᱵᱮᱱ ᱫᱚ ᱵᱟᱹᱱᱩᱜ ᱠᱚᱣᱟ ᱥᱮ ᱚᱠᱟ ᱞᱮᱠᱟ? ᱦᱮᱸ, ᱮᱴᱟᱜ ᱟᱛᱳ ᱨᱮᱱ ᱫᱚ ᱵᱟᱹᱱᱩᱜ ᱠᱚᱣᱟ᱾ ᱟᱢᱨᱮᱱ ᱯᱮᱲᱟ ᱯᱟᱹᱲᱦᱟᱹ ᱢᱟ ᱢᱮᱱᱟᱜ ᱠᱚᱜᱮᱭᱟ᱾ ᱦᱮᱸ᱾ ᱛᱟᱦᱞᱮ ᱩᱱᱠᱩ ᱠᱚᱴᱷᱮᱱ ᱜᱤᱨᱟᱹᱢ ᱤᱫᱤ ᱟᱠᱟᱫᱼᱟ ᱥᱮ ᱟᱹᱣᱨᱤ? ᱥᱮᱴᱮᱨ ᱦᱤᱡᱩᱜ ᱠᱟᱱᱟ 20 ᱯᱷᱮᱵᱽᱨᱩᱣᱟᱨᱤ ᱢᱟ᱾ ᱟᱹᱣᱨᱤ ᱞᱮ ᱥᱮᱴᱮᱨᱟ, ᱥᱮ ᱜᱟᱯᱟ ᱢᱮᱭᱟᱝ ᱵᱷᱤᱛᱤᱨ ᱨᱮ ᱥᱮᱴᱮᱨᱟᱹᱧ᱾ ᱦᱚᱲ ᱞᱮᱠᱟᱛᱮ ᱡᱟᱶᱟᱭᱮᱢ ᱟᱛᱟᱝ ᱫᱟᱨᱟᱢᱮᱭᱟ ᱥᱮ ᱫᱤᱠᱩ ᱞᱮᱠᱟᱛᱮᱢ ᱟᱛᱟᱝ ᱫᱟᱨᱟᱢᱮᱭᱟ? ᱦᱚᱲ ᱞᱮᱠᱟᱛᱮ᱾ ᱦᱚᱲ ᱞᱮᱠᱟᱛᱮ᱾ ᱦᱮᱸ᱾ ᱟᱵᱚ ᱡᱮᱢᱚᱱ ᱵᱟᱹᱦᱩ ᱠᱚ ᱫᱟᱹᱣᱲᱟᱹ ᱨᱮᱠᱚ ᱛᱩᱞ ᱠᱚᱣᱟ, ᱟᱢᱤᱡ ᱦᱚᱯᱚᱱ ᱮᱨᱟ ᱠᱚ ᱛᱩᱞᱮᱭᱟ? ᱩᱱᱤ ᱫᱟᱹᱣᱲᱟᱹ ᱨᱮᱫᱚ ᱵᱟᱠᱚ ᱛᱩᱞᱮᱭᱟ, ᱩᱱᱤ ᱫᱚ ᱜᱟᱸᱰᱚ ᱨᱮᱜᱮ ᱛᱩᱞᱮᱭᱟ᱾ ᱢᱟᱱᱮ ᱛᱟᱦᱞᱮ ᱚᱱᱟ ᱫᱚ ᱠᱟᱹᱴᱤᱡ ᱫᱚ ᱚᱱᱛᱮ ᱦᱚᱸ ᱟᱲᱟᱜ ᱦᱩᱭᱩᱜ ᱠᱟᱱᱟ ᱦᱚᱲ᱾ ᱚᱱᱛᱮᱱᱟᱜ ᱦᱚᱸ ᱟᱲᱟᱜ ᱦᱩᱭᱩᱜᱼᱟ᱾ ᱟᱨ ᱱᱚᱛᱮ ᱫᱚ ᱫᱟᱜ ᱵᱟᱯᱞᱟ ᱫᱚ ᱦᱩᱭᱩᱜ ᱜᱮᱭᱟ᱾ ᱫᱟᱜ ᱵᱟᱯᱞᱟ ᱫᱚ ᱦᱩᱭᱩᱜ ᱜᱮᱭᱟ᱾ ᱵᱟᱯᱞᱟ ᱦᱩᱭᱩᱜᱼᱟ, ᱜᱩᱲ ᱟᱡᱚ ᱦᱚᱸ ᱦᱩᱭᱩᱜ ᱜᱮᱭᱟ, ᱱᱚᱣᱟ ᱠᱚᱨᱟᱣᱟ᱾ ᱦᱮᱸ,